ᱢᱤᱫ ᱵᱟᱨ ᱠᱟᱛᱷᱟ ᱟᱯᱮ ᱥᱟᱢᱟᱝ ᱨᱮ ᱫᱚᱦᱚ ᱥᱟᱱᱟᱧᱟ᱾ ᱰᱤᱜᱽᱱᱤᱴᱤ, ᱢᱟᱱᱮ ᱤᱡᱽᱡᱚᱛ ᱥᱟᱞᱟᱜ ᱡᱤᱣᱤᱫ ᱛᱟᱦᱮᱱ ᱨᱮᱭᱟᱜ ᱚᱫᱷᱤᱠᱟᱨ ᱵᱷᱟᱨᱚᱛ ᱨᱮ ᱡᱮᱛᱮ ᱱᱟᱜᱚᱨᱤᱠ ᱠᱚᱣᱟᱜ ᱢᱮᱱᱟᱜᱼᱟ᱾ ᱟᱫᱚ ᱚᱱᱟ ᱦᱤᱥᱟᱹᱵ ᱛᱮᱫᱚ ᱰᱟᱸᱰᱚᱢ ᱵᱟᱨᱚᱱ ᱰᱟᱹᱱ ᱧᱩᱛᱩᱢ ᱛᱮ ᱟᱨ ᱱᱟᱱᱟ ᱨᱚᱠᱚᱢ ᱡᱟᱦᱟᱸ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱵᱷᱤᱛᱟᱹᱨ ᱠᱷᱚᱡ ᱦᱚᱲ ᱵᱚ ᱦᱚᱭᱨᱟᱱᱮᱫ ᱠᱚᱣᱟ, ᱱᱚᱣᱟ ᱫᱚ right to life with dignity ᱨᱮᱭᱟᱜ ᱩᱞᱚᱝᱜᱷᱚᱱ ᱠᱟᱱᱟ, ᱵᱷᱚᱭᱚᱝᱠᱚᱨ ᱩᱞᱚᱝᱜᱷᱚᱱ᱾ ᱟᱨ ᱱᱚᱣᱟ ᱠᱚ ᱵᱮᱥ ᱥᱟᱺᱦᱤᱡ ᱠᱳᱨᱴ ᱨᱮ ᱥᱟᱢᱟᱝ ᱞᱮᱠᱷᱟᱱ ᱱᱚᱣᱟ ᱫᱚ ᱦᱚᱲ ᱜᱚᱜᱚᱡ ᱞᱮᱠᱟᱱᱟᱜ ᱩᱞᱚᱝᱜᱷᱚᱱ ᱠᱟᱱᱟ᱾ ᱢᱤᱫᱴᱟᱝ ᱦᱚᱲ ᱵᱟᱢ ᱡᱤᱣᱤᱫ ᱦᱚᱪᱚᱣᱟᱭ ᱠᱟᱱᱟ, ᱵᱟᱨᱚᱱ ᱠᱟᱭᱟᱢ, ᱟᱹᱛᱩ ᱨᱮ ᱫᱟᱜ ᱵᱟᱠᱚ ᱧᱩ ᱦᱚᱪᱚᱣᱟᱭᱟ, ᱩᱱᱤ ᱥᱟᱞᱟᱜ ᱵᱟᱠᱚ ᱜᱟᱞᱢᱟᱨᱟᱣᱟ, ᱪᱟᱥᱵᱟᱥ ᱵᱟᱢ ᱦᱩᱭ ᱦᱚᱪᱚᱣᱟᱜᱼᱟ, ᱵᱟᱯᱞᱟ ᱵᱤᱦᱟ ᱮᱢᱟᱱ ᱛᱤᱱ ᱨᱮ ᱵᱟᱢ ᱜᱚᱲᱚᱜᱼᱟ, ᱢᱟᱱᱮ ᱩᱱᱤ ᱫᱚ ᱡᱤᱣᱤᱫ ᱛᱮᱢ ᱜᱚᱡᱮ ᱠᱟᱱᱟ᱾ ᱟᱫᱚ ᱱᱚᱣᱟ ᱢᱟᱢᱞᱟ ᱟᱯᱮ ᱵᱩᱡᱷᱟᱹᱣ ᱞᱟᱹᱜᱤᱫ ᱱᱚᱣᱟ ᱠᱟᱛᱷᱟᱧ ᱥᱟᱢᱟᱝ ᱠᱮᱜᱼᱟ᱾ ᱦᱚᱞᱟ ᱥᱩᱯᱨᱤᱢ ᱠᱳᱨᱴ ᱫᱚ ᱱᱚᱣᱟ ᱪᱮᱛᱟᱱ ᱨᱮ ᱱᱚᱣᱟ ᱠᱟᱛᱷᱟᱭ ᱫᱚᱦᱚ ᱠᱮᱜᱼᱟ ᱡᱮ ᱩᱛᱛᱚᱨ ᱯᱨᱚᱫᱮᱥ ᱥᱚᱨᱠᱟᱨ ᱱᱤᱛ ᱡᱟᱦᱟᱸ ᱫᱟᱜ ᱜᱚᱜ ᱠᱟᱛᱮ ᱠᱚ ᱥᱮᱱᱚᱜᱼᱟ, ᱫᱟᱜ ᱜᱚᱜ ᱟᱹᱜᱩᱭᱟᱠᱚ ᱱᱟᱹᱭ ᱨᱮᱭᱟᱜ, ᱜᱟᱝᱜᱟ ᱜᱟᱰᱟ ᱟᱨ ᱚᱠᱟ ᱠᱚᱨᱮᱱᱟᱜ, ᱠᱟᱸᱣᱟᱨᱤᱭᱟᱹ ᱠᱚ ᱢᱮᱛᱟ ᱠᱚᱣᱟ ᱦᱤᱱᱫᱩ ᱫᱷᱚᱨᱚᱢ ᱨᱮ᱾ ᱟᱫᱚ ᱩᱛᱛᱚᱨ ᱯᱨᱚᱫᱮᱥ ᱥᱚᱨᱠᱟᱨ ᱫᱚᱭ ᱢᱮᱱ ᱠᱮᱜᱼᱟ ᱡᱮ ᱡᱟᱣ ᱞᱮᱠᱟᱜᱮ ᱠᱟᱸᱣᱟᱨᱤᱭᱟᱹ ᱠᱚ ᱚᱱᱩᱢᱚᱛᱤ ᱞᱮ ᱮᱢᱟ ᱠᱚᱣᱟ ᱫᱟᱜ ᱜᱚᱜ ᱠᱟᱛᱮ ᱦᱤᱡᱩᱜ ᱥᱮᱱᱚᱜ ᱨᱮᱭᱟᱜ᱾ ᱥᱩᱯᱨᱤᱢ ᱠᱳᱨᱴ ᱮ ᱢᱮᱱ ᱠᱮᱜᱼᱟ, ᱱᱚᱣᱟ ᱫᱷᱚᱨᱚᱢ ᱠᱷᱚᱡ ᱦᱚᱸ ᱢᱟᱨᱟᱝᱟ ᱡᱤᱣᱤᱫ ᱛᱟᱦᱮᱱ ᱨᱮᱭᱟᱜ ᱚᱫᱷᱤᱠᱟᱨ᱾ ᱱᱚᱣᱟ ᱦᱤᱱᱫᱩ ᱫᱷᱚᱨᱚᱢ ᱨᱮᱭᱟᱜ ᱢᱟᱢᱞᱟ ᱦᱩᱭ ᱫᱟᱲᱮᱭᱟᱜᱼᱟ, ᱞᱮᱠᱤᱱ ᱱᱚᱣᱟ ᱠᱟᱨᱚᱱ ᱛᱮ ᱡᱩᱫᱤ ᱵᱷᱟᱨᱚᱛ ᱨᱤᱱ ᱦᱚᱲ ᱠᱚ ᱜᱩᱡᱩᱜᱼᱟ, ᱤᱱᱟᱹᱠᱷᱟᱱ ᱟᱞᱮ ᱱᱚᱝᱠᱟᱱᱟᱜ ᱵᱟᱞᱮ ᱟᱞᱟᱣᱟ᱾ ᱛᱚ ᱩᱛᱛᱚᱨ ᱯᱨᱚᱫᱮᱥ ᱥᱚᱨᱠᱟᱨ ᱱᱚᱣᱟ ᱤᱫᱤ ᱠᱟᱛᱮ ᱵᱤᱪᱟᱹᱨ ᱨᱩᱣᱟᱹᱲ ᱢᱟᱭ ᱟᱨ ᱥᱳᱢᱵᱟᱨ ᱮ ᱞᱟᱹᱭ ᱢᱟ᱾ ᱟᱨ ᱥᱩᱯᱨᱤᱢ ᱠᱳᱨᱴ ᱥᱤᱫᱷᱟᱹ ᱥᱤᱫᱷᱟᱹᱭ ᱢᱮᱱ ᱠᱮᱜᱼᱟ, ᱱᱚᱣᱟᱭ ᱠᱮᱱᱥᱮᱞ ᱢᱟ᱾ ᱟᱨ ᱵᱟᱭ ᱠᱮᱱᱥᱮᱞ ᱫᱟᱲᱮᱭᱟᱜ ᱠᱷᱟᱱ ᱟᱞᱮ ᱥᱳᱢᱵᱟᱨ ᱟᱡᱟᱜ ᱠᱟᱛᱷᱟ ᱟᱸᱡᱚᱢ ᱠᱟᱛᱮ ᱞᱮ ᱠᱮᱱᱥᱮᱞ ᱫᱟᱲᱮᱭᱟᱜᱼᱟ᱾ ᱢᱟᱱᱮ ᱚᱱᱟ ᱤᱥᱟᱨᱟᱭ ᱮᱢ ᱠᱮᱜᱼᱟ ᱟᱨ ᱥᱤᱫᱷᱟᱹᱭ ᱞᱟᱹᱭ ᱠᱮᱜᱼᱟ ᱡᱮ ᱨᱟᱭᱤᱴ ᱴᱩ ᱞᱟᱭᱤᱯᱷ ᱠᱷᱚᱡ ᱢᱟᱨᱟᱝ ᱪᱮᱫ ᱫᱷᱚᱨᱚᱢ ᱦᱚᱸ ᱵᱟᱹᱱᱩᱜᱼᱟ, ᱪᱮᱫ ᱥᱚᱢᱟᱡᱽ ᱦᱚᱸ ᱵᱟᱹᱱᱩᱜᱼᱟ᱾ ᱵᱷᱟᱨᱚᱛ ᱨᱮᱱ ᱡᱮᱛᱮ ᱱᱟᱜᱚᱨᱤᱠ ᱵᱷᱟᱨᱚᱛ ᱨᱮᱭᱟᱜ ᱥᱚᱝᱵᱤᱫᱷᱟᱱ ᱦᱤᱥᱟᱹᱵ ᱛᱮ ᱡᱤᱣᱤᱫ ᱛᱟᱦᱮᱱ ᱨᱮᱭᱟᱜ ᱚᱫᱷᱤᱠᱟᱨ ᱩᱱᱠᱩᱣᱟᱜ ᱢᱮᱱᱟᱜᱼᱟ᱾ ᱟᱫᱚ ᱟᱵᱚ ᱟᱹᱫᱤᱵᱟᱹᱥᱤ ᱥᱚᱢᱟᱡᱽ ᱨᱮ ᱟᱵᱚ ᱢᱟᱹᱡᱷᱤ ᱯᱟᱨᱜᱟᱱᱟ ᱵᱮᱵᱚᱥᱛᱷᱟ ᱨᱮᱫᱚ ᱱᱩᱠᱩ ᱱᱚᱣᱟ ᱠᱚ ᱵᱟᱠᱚ ᱵᱤᱪᱟᱹᱨᱟ, ᱟᱨ ᱱᱩᱠᱩ ᱟᱹᱭᱩᱨ ᱠᱚᱦᱚᱸ ᱵᱟᱠᱚ ᱵᱤᱪᱟᱹᱨᱟ᱾ ᱟᱨ ᱛᱟᱞᱟ ᱛᱟᱞᱟ ᱨᱮᱠᱚ ᱨᱚᱲ ᱠᱟᱜᱼᱟ, ᱟᱵᱚ ᱫᱚ ᱮᱠᱫᱚᱢ ᱦᱟᱭᱠᱳᱨᱴ ᱥᱩᱯᱨᱤᱢ ᱠᱳᱨᱴ ᱦᱚᱸ ᱪᱮᱛᱟᱱ, ᱟᱵᱚᱣᱟᱜ ᱥᱚᱢᱟᱡᱽ ᱫᱚ ᱪᱮᱫ ᱦᱚᱸ ᱵᱟᱭ ᱞᱟᱹᱜᱩᱜᱼᱟ᱾ ᱟᱫᱚ ᱤᱧ ᱟᱯᱮ ᱱᱚᱣᱟ ᱛᱮᱦᱮᱧᱟᱜ Times of India front page ᱨᱮ ᱡᱟᱦᱟᱸ ᱱᱤᱭᱩᱡᱽ ᱢᱮᱱᱟᱜᱼᱟ, ᱟᱵᱚᱣᱟᱜ ᱦᱳᱣᱟᱴᱥᱮᱯ ᱜᱨᱩᱯ ᱠᱚᱨᱮ ᱦᱚᱸᱧ ᱯᱷᱳᱴᱳ ᱠᱟᱛᱮᱧ ᱵᱷᱮᱡᱟ ᱟᱠᱟᱫ ᱯᱮᱭᱟ, ᱞᱮᱠᱤᱱ ᱱᱚᱣᱟ ᱟᱯᱮ ᱵᱟᱰᱟᱭ ᱫᱚᱨᱠᱟᱨ᱾ ᱛᱮᱥᱟᱨ ᱯᱚᱭᱮᱱᱴ ᱤᱧ ᱥᱮᱫ ᱠᱷᱚᱡ, ᱛᱮᱦᱮᱧ ᱥᱤᱧ ᱢᱟᱨᱥᱟᱞ 11 ᱵᱟᱡᱮ ᱞᱮᱠᱟ ᱯᱟᱞᱮ ᱨᱚᱵᱤᱱ ᱢᱟᱱᱰᱤ, ᱡᱟᱦᱟᱸᱭ ᱛᱮᱦᱮᱧ ᱱᱚᱜᱼᱚᱭ ᱨᱤᱯᱳᱨᱴ ᱮ ᱮᱢᱟᱫ ᱠᱚᱣᱟ ᱟᱡᱟᱜ, ᱤᱧᱮ ᱯᱷᱳᱱ ᱟᱫᱤᱧᱟ᱾ ᱨᱚᱵᱤᱱ ᱢᱟᱱᱰᱤ, ᱦᱩᱜᱽᱞᱤ ᱡᱳᱱ ᱥᱮᱸᱜᱮᱞ ᱯᱟᱨᱜᱟᱱᱟ ᱟᱨ ᱦᱟᱭ ᱥᱠᱩᱞ ᱴᱤᱪᱟᱨ, ᱢᱮᱱ ᱠᱮᱜᱼᱟ, "ᱥᱟᱨ, ᱦᱚᱞᱟ ᱡᱩᱢ ᱢᱤᱴᱤᱝ ᱫᱚ ᱵᱟᱭ ᱦᱩᱭ ᱞᱮᱱᱟ ᱪᱮ ᱪᱮᱫ? ᱪᱮᱫᱟᱜ?" ᱢᱟᱱᱮ, "ᱟᱞᱮ ᱢᱟ 9 ᱵᱟᱡᱮ ᱦᱟᱹᱵᱤᱡ ᱢᱤᱴᱤᱝ ᱨᱮᱞᱮ ᱛᱟᱦᱮᱸ ᱠᱟᱱᱟ, ᱟᱫᱚ 9 ᱵᱟᱡᱮ ᱵᱟᱫ ᱡᱚᱠᱷᱚᱱ ᱡᱩᱢ ᱞᱟᱜᱟᱣ ᱨᱮᱭᱟᱜ ᱟᱹᱰᱤ ᱫᱷᱟᱣ ᱤᱧ ᱪᱮᱥᱴᱟᱭᱟ, ᱵᱟᱭ ᱞᱟᱜᱟᱜ ᱠᱟᱱᱟ᱾" ᱟᱫᱚᱧ ᱢᱮᱛᱟ ᱫᱮᱭᱟ, "ᱵᱟᱝᱟ, ᱦᱚᱞᱟ ᱫᱚ 9 ᱵᱟᱡᱮ ᱵᱚᱱᱫᱚ ᱠᱟᱛᱷᱟ, ᱠᱟᱨᱚᱱ ᱪᱤᱞᱤ ᱦᱚᱸ ᱪᱮᱫ ᱦᱚᱸ ᱵᱟᱠᱚ ᱨᱚᱲᱮᱫ ᱠᱷᱟᱱᱤᱧ ᱢᱮᱱᱮᱫᱼᱟ, ᱯᱟᱞᱮ ᱵᱟᱠᱚ ᱨᱚᱲᱟ, ᱟᱨ ᱡᱤᱨᱟᱹᱜ ᱢᱟᱠᱚ, ᱤᱧ ᱦᱚᱸᱧ ᱡᱤᱨᱟᱹᱜᱼᱟ, ᱱᱩᱠᱩ ᱦᱚᱸᱠᱚ ᱡᱤᱨᱟᱹᱜ ᱢᱟ᱾ ᱚᱱᱠᱟᱛᱮ ᱦᱚᱞᱟ ᱫᱚ 9 ᱵᱟᱡᱮ ᱞᱮ ᱵᱚᱱᱫᱚ ᱠᱟᱛᱷᱟ᱾" ᱟᱫᱚ ᱤᱱᱟᱹ ᱛᱟᱭᱚᱢ ᱨᱚᱵᱤᱱ ᱢᱟᱱᱰᱤ ᱤᱧ ᱥᱟᱞᱟᱜ ᱯᱷᱳᱱ ᱨᱮ ᱟᱨᱦᱚᱸ ᱚᱱᱟ ᱥᱟᱞᱟᱜ ᱡᱚᱲᱟᱣ ᱟᱠᱟᱱ ᱠᱟᱛᱷᱟ ᱠᱚᱭ ᱯᱷᱳᱱ ᱨᱮ ᱞᱟᱹᱭ ᱟᱹᱫᱤᱧᱟ ᱡᱮ ᱥᱟᱹᱨᱤᱜᱮ ᱟᱵᱚᱨᱮᱱ ᱥᱟᱸᱜᱮ ᱱᱮᱛᱟ ᱢᱟ ᱵᱟᱠᱚ ᱠᱟᱹᱢᱤ ᱫᱟᱲᱮᱭᱟᱜ ᱠᱟᱱᱟ, ᱱᱟᱱᱟ ᱨᱚᱠᱚᱢ ᱥᱚᱢᱚᱥᱭᱟ ᱛᱟᱦᱮᱱ ᱠᱟᱱᱟ᱾ ᱟᱫᱚ ᱮᱱ ᱨᱮᱦᱚᱸ ᱦᱩᱜᱽᱞᱤ ᱡᱳᱱ ᱨᱮ ᱟᱞᱮ ᱞᱚᱠᱠᱷᱤᱱᱟᱨᱟᱭᱚᱱ ᱠᱤᱥᱠᱩᱣᱟᱜ ᱟᱹᱭᱩᱨ ᱛᱮ ᱱᱩᱠᱩ ᱱᱩᱠᱩ ᱠᱚᱣᱟᱜ ᱜᱚᱲᱚ ᱠᱚᱛᱮ ᱞᱮ ᱞᱟᱜᱟᱣ ᱟᱠᱟᱱ ᱜᱮᱭᱟ᱾ ᱟᱫᱚ ᱥᱟᱸᱜᱮ ᱫᱚ ᱦᱟᱱᱟ ᱱᱟᱣᱟ ᱯᱨᱚᱵᱞᱮᱢ ᱜᱮᱠᱚ ᱞᱟᱹᱭᱟ ᱟᱨ ᱵᱟᱠᱚ ᱠᱟᱹᱢᱤ ᱫᱟᱲᱮᱭᱟᱜ ᱠᱟᱱᱟ, ᱱᱚᱣᱟ ᱦᱚᱸ ᱴᱷᱤᱠ ᱠᱟᱛᱷᱟ ᱠᱟᱱ ᱜᱮᱭᱟ᱾ ᱟᱫᱚ ᱤᱱᱟᱹ ᱠᱷᱟᱱ ᱤᱧ ᱥᱮᱫ ᱠᱷᱚᱱ ᱩᱱᱤ ᱛᱷᱚᱲᱟ ᱤᱧ ᱞᱮᱠᱟᱛᱮ ᱠᱟᱛᱷᱟ ᱠᱚᱧ ᱞᱟᱹᱭᱟᱫᱮᱭᱟ ᱡᱮ ᱦᱳᱭ, ᱛᱷᱚᱲᱟ ᱟᱸᱴ ᱠᱟᱹᱢᱤ ᱠᱟᱱᱟ ᱛᱚ, ᱥᱚᱢᱟᱡᱽ ᱵᱚᱫᱚᱞ ᱠᱟᱹᱢᱤ, ᱟᱨ ᱟᱵᱚ ᱥᱟᱸᱜᱮ ᱦᱚᱲ ᱞᱟᱡ ᱟᱨ ᱯᱚᱨᱤᱵᱟᱨ ᱞᱟᱹᱜᱤᱫ ᱜᱮ ᱱᱤᱛ ᱦᱟᱹᱵᱤᱡ ᱠᱚ ᱠᱟᱹᱢᱤ ᱠᱟᱱᱟ᱾ ᱟᱨ ᱟᱹᱫᱤᱵᱟᱹᱥᱤ ᱫᱚ ᱛᱷᱚᱲᱟ ᱵᱚ ᱜᱟᱹᱲᱭᱟᱹ ᱦᱚᱸᱵᱚ ᱜᱟᱹᱲᱭᱟᱹ ᱜᱮᱭᱟ᱾ ᱟᱨ ᱱᱚᱣᱟ ᱠᱟᱹᱢᱤ ᱨᱮᱢᱟ ᱡᱮᱛᱮ ᱦᱚᱲᱟᱜ ᱯᱷᱟᱭᱫᱟ ᱨᱮᱭᱟᱜ ᱠᱟᱱᱟ ᱛᱚ, ᱟᱵᱚ ᱢᱟ ᱟᱯᱱᱟ ᱟᱯᱱᱤ ᱯᱷᱟᱭᱫᱟ ᱜᱮᱵᱚ ᱧᱮᱞᱟ᱾ ᱱᱚᱣᱟ ᱠᱚ ᱯᱨᱚᱵᱞᱮᱢ ᱢᱮᱱᱟᱜᱼᱟ, ᱞᱮᱠᱤᱱ ᱮᱱ ᱨᱮᱦᱚᱸ ᱵᱚᱱ ᱞᱟᱜᱟᱣ ᱠᱚᱜᱼᱟ᱾ ᱱᱚᱣᱟ ᱠᱚᱜᱮᱧ ᱢᱮᱛᱟ ᱫᱮᱭᱟ, ᱟᱨᱦᱚᱸ ᱛᱤᱱᱟᱹᱜ ᱜᱟᱱ ᱠᱟᱛᱷᱟ ᱠᱚᱧ ᱞᱟᱹᱭ ᱟᱫᱮᱭᱟ᱾ ᱟᱫᱚ ᱛᱟᱭᱚᱢᱮ ᱢᱮᱛᱟ ᱫᱤᱧᱟ, "ᱥᱟᱨ, ᱟᱢᱟᱜ ᱱᱚᱣᱟ ᱜᱟᱞᱢᱟᱨᱟᱣ ᱫᱚᱧ ᱨᱮᱠᱚᱨᱰ ᱠᱮᱫᱟ᱾" ᱟᱫᱚᱧ ᱢᱮᱛᱟᱭ ᱠᱟᱱᱟ, "ᱪᱮᱫᱟᱜ ᱮᱢ ᱨᱮᱠᱚᱨᱰ ᱠᱮᱫᱟ?" "ᱵᱟᱝᱟ," ᱢᱮᱱᱮᱫᱼᱟ, "ᱱᱚᱣᱟᱧ ᱟᱸᱡᱚᱢ ᱟᱠᱚᱣᱟ ᱡᱮ ᱪᱮᱫ ᱠᱟᱨᱚᱱ ᱛᱮ ᱵᱟᱵᱚ ᱠᱟᱹᱢᱤ ᱫᱟᱲᱮᱭᱟᱜ ᱠᱟᱱᱟ᱾" ᱛᱚ ᱨᱚᱵᱤᱱ ᱢᱟᱨᱰᱤ ᱥᱟᱞᱟᱜ ᱱᱚᱣᱟ ᱜᱟᱞᱢᱟᱨᱟᱣ ᱠᱟᱛᱷᱟ ᱟᱯᱮ ᱠᱚᱧ ᱞᱟᱹᱭᱟᱫ ᱯᱮᱭᱟ᱾ ᱤᱧ ᱠᱩᱥᱤᱧ ᱵᱩᱡᱷᱟᱹᱣ ᱠᱮᱜᱼᱟ, ᱢᱤᱫ ᱦᱚᱲ ᱠᱚᱢ ᱥᱮ ᱠᱚᱢ ᱮ ᱠᱩᱞᱤ ᱠᱟᱱᱟ ᱡᱮ ᱡᱩᱢ ᱫᱚ ᱵᱚᱱᱫᱚᱭᱮᱱᱟ ᱪᱮ ᱪᱮᱫ? ᱟᱫᱚᱧ ᱢᱮᱛᱟᱫᱮᱭᱟ, ᱵᱟᱭ ᱵᱚᱱᱫᱚ ᱟᱠᱟᱱᱟ᱾ ᱥᱟᱸᱜᱮ ᱠᱚ ᱨᱚᱲ ᱴᱷᱤᱠ᱾ ᱱᱮᱠᱥᱴ ᱤᱧ ᱥᱮᱫ ᱠᱷᱚᱡ ᱛᱮᱦᱮᱧ ᱠᱚᱞᱦᱟᱱ ᱡᱳᱱ ᱨᱤᱱᱤᱡ ᱱᱟᱣᱟ ᱡᱳᱱᱟᱞ ᱥᱮᱸᱜᱮᱞ ᱯᱟᱨᱜᱟᱱᱟ, ᱵᱟᱝᱟ, ᱱᱟᱣᱟ ᱡᱳᱱᱟᱞ ᱦᱮᱰ ᱡᱩᱱᱤᱭᱟᱨ ᱢᱩᱨᱢᱩ, ᱠᱤᱥᱩᱱ ᱦᱟᱸᱥᱫᱟ ᱡᱟᱭᱜᱟ ᱨᱮ ᱡᱩᱱᱤᱭᱟᱨ ᱢᱩᱨᱢᱩ ᱡᱳᱱᱟᱞ ᱦᱮᱰ ᱞᱮᱠᱟᱛᱮ ᱵᱚᱱ ᱱᱤᱭᱩᱠᱛ ᱟᱠᱟᱫᱮᱭᱟ᱾ ᱟᱨ ᱡᱩᱱᱤᱭᱟᱨ ᱢᱩᱨᱢᱩ ᱫᱚ ᱯᱩᱨᱵᱤ ᱥᱤᱝᱵᱷᱩᱢ ᱡᱤᱞᱟᱹ ᱥᱮᱸᱜᱮᱞ ᱯᱟᱨᱜᱟᱱᱟ ᱦᱚᱸ ᱠᱟᱱᱟᱭ᱾ ᱟᱨ ᱟᱡ ᱥᱟᱞᱟᱜ ᱛᱮ ᱠᱮᱱᱫᱨᱤᱭᱚ ᱥᱚᱝᱡᱳᱡᱚᱠ ᱟᱨ ᱥᱟᱱᱛᱟᱞ ᱯᱟᱨᱜᱟᱱᱟ ᱯᱨᱚᱵᱷᱟᱨᱤ ᱵᱤᱢᱚ ᱢᱩᱨᱢᱩ, ᱱᱩᱠᱤᱱ ᱵᱟᱨ ᱦᱚᱲ ᱤᱧ ᱥᱟᱞᱟᱜ ᱧᱟᱯᱟᱢ ᱠᱤᱱ ᱦᱮᱡ ᱞᱮᱱᱟ᱾ ᱟᱫᱚ 2 ᱜᱷᱚᱱᱴᱟ ᱜᱟᱱ ᱞᱮ ᱜᱟᱞᱢᱟᱨᱟᱣ ᱠᱮᱜᱼᱟ᱾ ᱟᱫᱚ ᱱᱚᱣᱟ ᱜᱟᱞᱢᱟᱨᱟᱣ ᱟᱹᱰᱤ ᱤᱱᱴᱟᱨᱮᱥᱴᱤᱝ ᱛᱟᱦᱮᱸ ᱠᱟᱱᱟ᱾ ᱟᱯᱮ ᱛᱷᱚᱲᱟ ᱱᱚᱣᱟ ᱜᱟᱞᱢᱟᱨᱟᱣ ᱨᱮᱯᱷᱟᱨᱮᱱᱥ ᱛᱮ ᱢᱤᱫ ᱵᱟᱨ ᱠᱟᱛᱷᱟ ᱵᱩᱡᱷᱟᱹᱣ ᱥᱟᱱᱟᱧᱟ᱾ ᱚᱱᱟ ᱫᱚ ᱱᱚᱣᱟ ᱡᱮ ᱦᱚᱞᱟ ᱜᱮ 1 ᱵᱟᱡᱮ ᱠᱷᱚᱡ 2 ᱵᱟᱡᱮ ᱢᱤᱫᱴᱟᱝ ᱥᱯᱮᱥᱟᱞ ᱡᱩᱢ ᱜᱟᱞᱢᱟᱨᱟᱣ ᱛᱟᱦᱮᱸ ᱠᱟᱱᱟ ᱥᱤᱞᱮᱠᱴᱮᱰ ᱦᱚᱲ ᱠᱚᱣᱟᱜ᱾ ᱟᱫᱚ ᱚᱱᱟᱨᱮ ᱟᱹᱰᱤ ᱥᱟᱸᱜᱮ ᱫᱚ ᱵᱟᱯᱮ ᱥᱮᱞᱮᱫ ᱫᱟᱲᱮᱭᱟᱫᱟ, ᱠᱤᱪᱷᱩ ᱜᱟᱱ ᱡᱳᱱᱟᱞ ᱦᱮᱰ ᱠᱚᱦᱚᱸ ᱵᱟᱠᱚ ᱥᱮᱞᱮᱫ ᱫᱟᱲᱮᱭᱟᱫᱟ, ᱵᱟᱠᱷᱟᱱ ᱠᱚ ᱞᱮᱴ ᱮᱱᱟ᱾ ᱛᱚ ᱤᱧ ᱱᱚᱜᱼᱚᱭ ᱛᱟᱞᱟᱨᱮ ᱟᱹᱰᱤ ᱫᱷᱟᱣ ᱤᱧ ᱠᱩᱞᱤ ᱵᱟᱲᱟ ᱠᱮᱫ ᱯᱮᱭᱟ ᱡᱮ ᱟᱵᱚᱣᱟᱜ ᱠᱟᱹᱢᱤ ᱨᱮ ᱪᱮᱫ ᱞᱮᱠᱟᱛᱮ ᱥᱯᱤᱰ ᱵᱚ ᱵᱟᱲᱦᱟᱣᱟ, ᱥᱟᱸᱜᱮ ᱦᱚᱲ ᱦᱟᱹᱵᱤᱡ ᱱᱚᱣᱟ ᱠᱟᱹᱢᱤ ᱵᱚ ᱯᱟᱥᱱᱟᱣᱟ᱾ ᱟᱫᱚ ᱡᱟᱦᱟᱱ ᱴᱷᱳᱥ ᱥᱟᱡᱮᱥᱚᱱ ᱠᱚ ᱵᱟᱯᱮ ᱮᱢ ᱫᱟᱲᱮᱭᱟᱫ ᱠᱷᱟᱱ, ᱤᱧ ᱱᱚᱣᱟ ᱵᱤᱪᱟᱹᱨ ᱨᱤᱧ ᱞᱟᱜᱟᱣ ᱮᱱᱟ ᱛᱤᱱᱟᱹᱜ ᱫᱤᱱ, ᱟᱨ ᱢᱤᱫ ᱦᱟᱴ ᱜᱟᱱ ᱱᱚᱣᱟᱧ ᱪᱤᱱᱛᱟᱹ ᱵᱟᱲᱟ ᱠᱮᱜᱼᱟ᱾ ᱟᱫᱚ ᱦᱚᱞᱟ ᱥᱮᱛᱟᱜ ᱫᱚ ᱤᱧ ᱢᱤᱫᱴᱟᱝ ᱵᱤᱪᱟᱹᱨᱤᱧ ᱧᱟᱢ ᱠᱮᱜᱼᱟ, ᱟᱨ ᱚᱱᱟ ᱵᱤᱪᱟᱹᱨ 1 ᱵᱟᱡᱟ ᱠᱷᱚᱡ 2 ᱵᱟᱡᱮ ᱛᱟᱞᱟᱨᱮ ᱠᱤᱪᱷᱩ ᱜᱟᱱ ᱟᱵᱚᱨᱮᱱ ᱥᱴᱮᱴ ᱦᱮᱰ, ᱡᱳᱱᱟᱞ ᱦᱮᱰ ᱠᱚ ᱥᱟᱞᱟᱜ ᱤᱧ ᱛᱷᱚᱲᱟᱧ ᱪᱟᱨᱪᱟ ᱠᱮᱜᱼᱟ ᱥᱚᱝᱠᱷᱮᱯ ᱛᱮ᱾ ᱟᱫᱚ ᱚᱱᱟ ᱪᱟᱨᱪᱟ ᱜᱮ ᱛᱮᱦᱮᱧ ᱱᱩᱠᱤᱱ ᱥᱟᱞᱟᱜ, ᱱᱩᱠᱤᱱ ᱦᱚᱸ ᱵᱟᱹᱠᱤᱱ ᱥᱟᱢᱤᱞ ᱫᱟᱲᱮᱭᱟᱜ ᱛᱟᱦᱮᱸᱫ ᱦᱚᱞᱟᱱᱟᱜ ᱡᱩᱢ ᱨᱮ, ᱟᱫᱚ ᱱᱩᱠᱤᱱ ᱥᱟᱞᱟᱜ ᱦᱚᱸᱧ ᱪᱟᱨᱪᱟ ᱠᱮᱜᱼᱟ, ᱟᱯᱮ ᱥᱟᱞᱟᱜ ᱛᱷᱚᱲᱟ ᱚᱱᱟᱧ ᱪᱟᱨᱪᱟᱭᱮᱜᱼᱟ᱾ ᱚᱱᱟ ᱫᱚ ᱱᱚᱣᱟ ᱠᱟᱱᱟ ᱡᱮ ᱟᱵᱚ ᱱᱤᱛ ᱵᱚ ᱧᱟᱢ ᱚᱰᱚᱠ ᱠᱮᱜᱼᱟ ᱡᱮ ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ, ᱢᱟᱨᱮ ᱦᱟᱺᱰᱤ ᱯᱟᱹᱨᱣᱟᱹ ᱪᱚᱰᱚᱨ ᱵᱮᱵᱚᱥᱛᱷᱟ ᱟᱨ ᱵᱷᱳᱴ ᱠᱤᱨᱤᱧ ᱟᱹᱠᱷᱨᱤᱧ ᱵᱮᱵᱚᱥᱛᱷᱟ, ᱱᱚᱣᱟ ᱠᱚᱫᱚ ᱵᱮᱵᱚᱥᱛᱷᱟ ᱞᱮᱠᱟ ᱪᱟᱞᱟᱜ ᱠᱟᱱᱟ᱾ ᱴᱟᱴᱠᱟ ᱫᱚ ᱵᱟᱝ, ᱱᱚᱣᱟ ᱢᱤᱫᱴᱟᱝ ᱥᱤᱥᱴᱮᱢ ᱯᱨᱮᱠᱴᱤᱥᱚᱜ ᱠᱟᱱᱟ᱾ ᱟᱫᱚ ᱟᱵᱚ ᱵᱚ ᱵᱤᱪᱟᱹᱨ ᱧᱟᱢ ᱠᱮᱜᱼᱟ ᱡᱮ ᱱᱚᱣᱟ ᱥᱤᱥᱴᱮᱢ ᱦᱩᱭᱩᱜᱼᱟ, ᱟᱨ ᱵᱟᱵᱚ ᱵᱨᱮᱠ ᱞᱮᱠᱷᱟᱱ ᱟᱵᱚᱣᱟᱜ ᱵᱨᱮᱠ ᱦᱩᱭᱩᱜᱼᱟ, ᱟᱵᱚ ᱵᱚ ᱪᱟᱵᱟᱜᱼᱟ᱾ ᱞᱮᱠᱤᱱ ᱱᱚᱣᱟ ᱨᱮ ᱢᱤᱫᱴᱟᱝ ᱯᱟᱨᱴᱤ ᱥᱚᱠᱛᱚ ᱯᱷᱟᱭᱫᱟᱭ ᱩᱴᱷᱟᱹᱣᱮᱜᱼᱟ, ᱩᱱᱤ ᱫᱚ ᱠᱟᱱᱟᱭ JMM᱾ ᱢᱟᱱᱮ JMM ᱫᱚ ᱟᱹᱫᱤᱵᱟᱹᱥᱤ ᱠᱚ ᱜᱩᱡᱩᱜ ᱨᱮ ᱯᱷᱟᱭᱫᱟᱭ ᱦᱟᱛᱟᱣᱮᱜᱼᱟ᱾ ᱟᱹᱫᱤᱵᱟᱹᱥᱤ ᱥᱚᱢᱟᱡᱽ ᱵᱟᱧᱪᱟᱣ ᱨᱮᱭᱟᱜ ᱫᱚ ᱩᱱᱤᱭᱟᱜ ᱫᱚ ᱮᱡᱮᱱᱰᱟ, ᱠᱟᱹᱢᱤ ᱦᱚᱨᱟ ᱵᱟᱹᱱᱩᱜᱼᱟ᱾ ᱛᱚ ᱱᱚᱜᱼᱚᱭ ᱡᱮ ᱟᱵᱚ ᱱᱚᱣᱟ ᱯᱮᱭᱟ ᱵᱟᱹᱲᱤᱡ ᱥᱤᱥᱴᱮᱢ ᱵᱚ ᱧᱟᱢ ᱚᱰᱚᱠ ᱠᱮᱜᱼᱟ, ᱱᱚᱣᱟ ᱪᱮᱫ ᱞᱮᱠᱟᱛᱮ ᱞᱟᱜᱮ ᱵᱚ ᱯᱨᱚᱪᱟᱨᱟ, ᱱᱚᱣᱟ ᱠᱷᱤᱞᱟᱯ ᱨᱮ ᱦᱚᱲ ᱵᱚ ᱛᱤᱸᱜᱩ ᱠᱮᱴᱮᱡ ᱠᱚᱣᱟ? ᱟᱫᱚ ᱚᱱᱟᱨᱮ ᱤᱧᱟᱹᱜ ᱱᱚᱣᱟ ᱜᱮ ᱵᱤᱪᱟᱹᱨ ᱦᱮᱡ ᱮᱱᱟ ᱡᱮ ᱟᱹᱫᱤᱵᱟᱹᱥᱤ ᱥᱟᱱᱛᱟᱞ ᱥᱚᱢᱟᱡᱽ ᱨᱮ ᱟᱵᱚ ᱰᱷᱮᱨ ᱵᱚ ᱠᱟᱹᱢᱤ ᱠᱟᱱᱟ, ᱩᱱᱠᱩ ᱛᱟᱞᱟᱨᱮ JMM ᱟᱨ JMM ᱨᱤᱱ ᱵᱤ ᱴᱤᱢ, ᱟᱥᱮᱠᱟ, ᱢᱟᱦᱟᱞ, ᱚᱱᱚᱞᱤᱭᱟᱹ, ᱱᱚᱝᱠᱟ ᱜᱮ ᱟᱹᱰᱤ ᱜᱟᱱ ᱥᱚᱝᱜᱚᱴᱷᱚᱱ ᱠᱚ ᱠᱟᱹᱢᱤ ᱠᱟᱱᱟ᱾ ᱟᱫᱚ ᱱᱩᱠᱩ ᱫᱚ ᱱᱤᱛ ᱦᱟᱹᱵᱤᱡ ᱚᱱᱟ ᱯᱮᱭᱟ ᱥᱤᱥᱴᱮᱢ ᱵᱟᱧᱪᱟᱣ ᱠᱟᱹᱢᱤ ᱨᱮ ᱢᱮᱱᱟᱜ ᱠᱚᱣᱟ᱾ ᱦᱟᱺᱰᱤ ᱵᱟᱧᱪᱟᱣ, ᱢᱟᱹᱡᱷᱤ ᱯᱟᱨᱜᱟᱱᱟ ᱵᱮᱵᱚᱥᱛᱷᱟ ᱵᱟᱧᱪᱟᱣ, ᱵᱷᱳᱴ ᱠᱤᱨᱤᱧ ᱪᱟᱹᱞᱩ ᱛᱟᱦᱮᱱ ᱢᱟ, ᱟᱨ ᱟᱵᱚ ᱚᱱᱟ ᱥᱤᱥᱴᱮᱢ ᱨᱟᱹᱯᱩᱫ ᱨᱮ ᱢᱮᱱᱟᱜ ᱵᱚᱣᱟ, ᱢᱟᱱᱮ ᱪᱟᱵᱟ ᱠᱟᱛᱮ ᱵᱚᱫᱚᱞ ᱨᱮ᱾ ᱟᱫᱚ ᱱᱩᱠᱩ ᱠᱚ ᱢᱤᱫ ᱞᱮᱠᱟ ᱫᱚ ᱟᱵᱚᱣᱟᱜ ᱠᱟᱹᱢᱤ ᱨᱮ ᱵᱚᱞᱰᱟᱨ ᱠᱚ ᱞᱟᱜᱟᱣᱮᱫᱼᱟ᱾ ᱟᱨ ᱟᱠᱚ ᱴᱷᱮᱱ ᱫᱚ ᱡᱟᱦᱟᱱᱟᱜ ᱥᱚᱢᱟᱡᱽ ᱥᱩᱥᱟᱹᱨ ᱨᱮᱭᱟᱜ ᱨᱳᱰ ᱢᱮᱯ ᱵᱟᱹᱱᱩᱜᱼᱟ, ᱜᱟᱭᱤᱰ ᱞᱟᱭᱤᱱ ᱵᱟᱹᱱᱩᱜᱼᱟ, ᱵᱤᱪᱟᱹᱨ ᱠᱟᱹᱢᱤ ᱦᱚᱨᱟ ᱪᱮᱫ ᱦᱚᱸ ᱵᱟᱹᱱᱩᱜᱼᱟ᱾ ᱟᱫᱚ ᱤᱧ ᱱᱚᱣᱟᱧ ᱵᱤᱪᱟᱹᱨ ᱠᱮᱜᱼᱟ ᱡᱮ ᱱᱩᱠᱩ ᱨᱤᱱ ᱢᱤᱫ ᱵᱟᱨ ᱦᱚᱲ ᱥᱟᱞᱟᱜ ᱥᱤᱞᱮᱠᱴᱤᱵᱷᱞᱤ ᱟᱵᱚ ᱜᱟᱞᱢᱟᱨᱟᱣ ᱫᱚᱨᱠᱟᱨ᱾ ᱱᱩᱠᱩ ᱴᱷᱮᱱ ᱵᱩᱫᱷᱤ ᱵᱤᱪᱟᱹᱨ ᱵᱟᱹᱱᱩᱜᱼᱟ, ᱴᱷᱤᱠ ᱜᱮᱭᱟ᱾ ᱟᱵᱚ ᱴᱷᱮᱱ ᱡᱩᱫᱤ ᱢᱮᱱᱟᱜᱼᱟ, ᱟᱵᱚᱣᱟᱜ ᱱᱚᱣᱟ ᱵᱩᱫᱷᱤ ᱵᱤᱪᱟᱹᱨ ᱩᱱᱠᱩ ᱥᱟᱞᱟᱜ ᱥᱮᱭᱟᱨ ᱫᱚᱨᱠᱟᱨ᱾ ᱪᱮᱫᱟᱜ ᱡᱮ ᱟᱵᱚ ᱫᱚ ᱥᱚᱢᱟᱡᱽ ᱵᱟᱧᱪᱟᱣ ᱞᱟᱹᱜᱤᱫ ᱵᱚ ᱠᱟᱹᱢᱤ ᱠᱟᱱᱟ, ᱟᱹᱫᱤᱵᱟᱹᱥᱤ ᱥᱮᱸᱜᱮᱞ ᱚᱵᱷᱤᱭᱟᱱ ᱥᱚᱝᱜᱚᱴᱷᱚᱱ ᱵᱟᱧᱪᱟᱣ ᱞᱟᱹᱜᱤᱫ ᱫᱚ ᱵᱟᱝ᱾ ᱟᱨ ᱱᱩᱠᱩ ᱦᱚᱸ ᱚᱱᱟ ᱥᱚᱢᱟᱡᱽ ᱨᱤᱱ ᱦᱚᱲ ᱠᱟᱱ ᱜᱮᱭᱟ ᱠᱚ, ᱞᱮᱠᱤᱱ ᱛᱮᱦᱮᱧ ᱫᱚ ᱟᱵᱚᱣᱟᱜ ᱦᱤᱥᱟᱹᱵ ᱛᱮ ᱩᱞᱴᱟᱹ ᱠᱟᱹᱢᱤ ᱨᱮ ᱩᱱᱠᱩ ᱢᱮᱱᱟᱜ ᱠᱚᱣᱟ᱾ ᱟᱫᱚ ᱡᱮᱛᱮ ᱦᱚᱲ ᱥᱟᱞᱟᱜ ᱜᱟᱞᱢᱟᱨᱟᱣ ᱫᱚ ᱵᱟᱭ ᱞᱟᱹᱠᱛᱤᱜᱼᱟ᱾ ᱢᱤᱫ ᱵᱟᱨ ᱥᱤᱞᱮᱠᱴᱮᱰ ᱦᱚᱲ ᱡᱟᱦᱟᱸᱭ ᱠᱚ ᱴᱷᱮᱱ ᱟᱵᱚᱣᱟᱜ ᱦᱤᱥᱟᱹᱵ ᱛᱮ ᱵᱩᱫᱽᱫᱷᱤ ᱵᱤᱪᱟᱹᱨ ᱢᱮᱱᱟᱜᱼᱟ, ᱜᱟᱞᱢᱟᱨᱟᱣ ᱜᱟᱱᱚᱜᱼᱟ᱾ ᱤᱱᱟᱹᱠᱷᱟᱱ ᱢᱤᱫᱴᱟᱝ ᱫᱚ ᱱᱚᱣᱟ ᱦᱩᱭᱱᱟ ᱡᱮ ᱥᱟᱱᱛᱟᱞ ᱥᱚᱢᱟᱡᱽ ᱨᱮ ᱡᱟᱦᱟᱸ ᱛᱤᱱᱟᱹᱜ ᱜᱮ ᱟᱹᱭᱩᱨᱤᱭᱟᱹ ᱢᱮᱱᱟᱜ ᱠᱚᱣᱟ, ᱪᱟᱦᱮ ᱥᱟᱢᱟᱡᱤᱠ ᱟᱹᱭᱩᱨᱤᱭᱟᱹ, ᱵᱩᱫᱽᱫᱷᱤᱡᱤᱵᱤ ᱟᱹᱭᱩᱨᱤᱭᱟᱹ, ᱚᱱᱚᱞᱤᱭᱟᱹ ᱟᱹᱭᱩᱨᱤᱭᱟᱹ, ᱪᱟᱦᱮ ᱨᱟᱡᱽᱱᱤᱛᱤᱠ ᱟᱹᱭᱩᱨᱤᱭᱟᱹ᱾ ᱟᱨ ᱨᱟᱡᱽᱱᱤᱛᱤᱠ ᱟᱹᱭᱩᱨᱤᱭᱟᱹ ᱨᱮᱫᱚᱧ ᱢᱮᱱᱟ, ᱪᱟᱦᱮ JMM ᱦᱩᱭᱩᱜ, BJP ᱦᱩᱭᱩᱜ, ᱠᱚᱝᱜᱨᱮᱥ ᱦᱩᱭᱩᱜ, ᱡᱟᱦᱟᱸ ᱯᱟᱨᱴᱤ ᱨᱮ ᱡᱩᱫᱤ ᱥᱟᱱᱛᱟᱞ ᱠᱟᱱᱟᱭ ᱟᱨ ᱟᱵᱚᱣᱟᱜ ᱫᱷᱚᱨᱚᱢᱮ ᱜᱚᱨᱚᱡᱟᱜᱼᱟ, ᱵᱷᱟᱥᱟᱭ ᱜᱚᱨᱚᱡᱟᱜᱼᱟ, ᱦᱟᱥᱟᱭ ᱜᱚᱨᱚᱡᱟᱜᱼᱟ, ᱚᱱᱠᱟᱱ ᱠᱚ ᱡᱩᱢᱲᱤ ᱠᱩᱢᱲᱩ ᱟᱨ ᱡᱟᱦᱟᱸᱭ ᱟᱵᱚᱣᱟᱜ ᱥᱚᱢᱟᱡᱽ ᱜᱚᱜᱚᱡ ᱠᱟᱹᱢᱤ ᱨᱮᱜᱮ ᱡᱟᱦᱟᱸᱭᱟᱜ ᱤᱪᱪᱷᱟ, ᱩᱱᱤ ᱥᱟᱞᱟᱜ ᱜᱟᱞᱢᱟᱨᱟᱣ ᱠᱟᱛᱮ ᱫᱚ ᱵᱤᱥᱮᱥ ᱞᱟᱵᱷ ᱵᱟᱭ ᱦᱩᱭᱩᱜᱼᱟ᱾ ᱞᱮᱠᱤᱱ ᱡᱮᱛᱮ ᱜᱮ ᱵᱟᱹᱲᱤᱡ ᱦᱚᱲ ᱢᱮᱱᱟᱜ ᱠᱚᱣᱟ, ᱚᱱᱠᱟ ᱫᱚ ᱵᱟᱝ ᱠᱟᱱᱟ᱾ ᱛᱚ ᱱᱩᱠᱩ ᱥᱟᱞᱟᱜ ᱡᱩᱫᱤ ᱜᱟᱞᱢᱟᱨᱟᱣ ᱵᱚ ᱮᱦᱚᱵᱟ, ᱤᱧᱟᱹᱜ ᱯᱟᱠᱟ ᱱᱚᱝᱠᱟ ᱵᱤᱪᱟᱹᱨ ᱦᱩᱭᱩᱜ ᱠᱟᱱᱟ ᱡᱮ ᱩᱱᱠᱩ ᱵᱟᱠᱚ ᱜᱚᱲᱚᱜ ᱨᱮᱦᱚᱸ ᱟᱵᱚᱣᱟᱜ ᱵᱤᱪᱟᱹᱨ ᱛᱚᱠᱚ ᱵᱟᱰᱟᱭ ᱧᱟᱢᱟ᱾ ᱫᱚᱥᱟᱨ, ᱩᱱᱠᱩ ᱥᱟᱞᱟᱜ ᱥᱟᱢᱱᱟ ᱥᱟᱢᱱᱤ ᱫᱩᱲᱩᱵ ᱠᱟᱛᱮ ᱵᱚ ᱜᱟᱞᱢᱟᱨᱟᱣ ᱞᱮᱠᱷᱟᱱ ᱟᱵᱚ ᱠᱷᱤᱞᱟᱯ ᱨᱮ ᱠᱚᱢ ᱥᱮ ᱠᱚᱢ ᱩᱱᱟᱹᱜ ᱰᱷᱮᱨ ᱫᱚ ᱯᱟᱞᱮ ᱵᱟᱠᱚ ᱯᱨᱚᱪᱟᱨ, ᱟᱨ ᱵᱟᱝᱠᱷᱟᱱ ᱱᱮᱜᱮᱴᱤᱵᱷ ᱠᱷᱚᱡ ᱠᱚ ᱱᱤᱭᱩᱴᱨᱟᱞᱚᱜᱼᱟ, ᱟᱨᱦᱚᱸ ᱠᱟᱹᱡ ᱠᱟᱹᱡ ᱛᱮᱠᱚ ᱯᱚᱡᱤᱴᱤᱵᱷ ᱫᱟᱲᱮᱭᱟᱜᱼᱟ᱾ ᱛᱚ ᱱᱚᱣᱟ ᱠᱳᱥᱤᱥ ᱦᱳᱱᱟ ᱪᱟᱦᱤᱭᱮ, ᱱᱚᱣᱟ ᱢᱤᱫᱴᱟᱝ᱾ ᱫᱚᱥᱟᱨ ᱫᱚ ᱤᱧ ᱱᱚᱣᱟ ᱦᱚᱧ ᱵᱤᱪᱟᱹᱨ ᱠᱮᱜᱼᱟ ᱡᱮ ᱥᱟᱱᱛᱟᱞ ᱮᱠᱞᱟ ᱛᱟᱞᱟ ᱨᱮᱭᱟᱜ ᱠᱟᱹᱢᱤ ᱫᱚ ᱱᱚᱣᱟ ᱫᱚ ᱵᱟᱝ ᱠᱟᱱᱟ᱾ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱢᱩᱱᱰᱟᱹ ᱠᱚᱣᱟᱜ, ᱩᱨᱟᱸᱣ ᱠᱚᱣᱟᱜ, ᱦᱳ ᱠᱚᱣᱟᱜ, ᱵᱷᱩᱢᱤᱡᱽ ᱠᱚᱣᱟᱜ ᱦᱚᱸ ᱢᱮᱱᱟᱜᱼᱟ᱾ ᱦᱟᱺᱰᱤ ᱯᱟᱹᱨᱣᱟᱹ ᱪᱟᱠᱷᱱᱟ ᱨᱮᱭᱟᱜ ᱥᱚᱢᱚᱥᱭᱟ ᱩᱱᱠᱩᱣᱟᱜ ᱦᱚᱸ ᱢᱮᱱᱟᱜᱼᱟ᱾ ᱵᱷᱳᱴ ᱠᱤᱨᱤᱧ ᱟᱹᱠᱷᱨᱤᱧ ᱨᱮᱭᱟᱜ ᱥᱚᱢᱚᱥᱭᱟ ᱩᱱᱠᱩᱣᱟᱜ ᱦᱚᱸ ᱢᱮᱱᱟᱜᱼᱟ᱾ ᱟᱫᱚ ᱱᱚᱣᱟ ᱯᱮᱭᱟ ᱵᱤᱢᱟᱨᱤ ᱫᱚ ᱠᱚᱢᱚᱱ ᱵᱤᱢᱟᱨᱤ ᱠᱟᱱᱟ, ᱠᱳᱨᱳᱱᱟ ᱵᱤᱢᱟᱨᱤ ᱞᱮᱠᱟ ᱡᱮᱛᱮ ᱜᱮ ᱥᱟᱵ ᱠᱚᱣᱟᱭ᱾ ᱟᱫᱚ ᱤᱱᱟᱹᱠᱷᱟᱱ ᱩᱱᱠᱩ ᱛᱟᱞᱟ ᱨᱮᱦᱚᱸ ᱢᱩᱱᱰᱟᱹ, ᱩᱨᱟᱸᱣ, ᱦᱳ, ᱵᱷᱩᱢᱤᱡᱽ ᱟᱨ ᱡᱟᱦᱟᱸ ᱜᱮ ᱟᱹᱫᱤᱵᱟᱹᱥᱤ ᱥᱟᱞᱟᱜ ᱟᱵᱚ ᱢᱮᱱᱟᱜ ᱠᱚᱣᱟ, ᱱᱚᱣᱟ ᱜᱟᱞᱢᱟᱨᱟᱣ ᱮᱦᱚᱵ ᱫᱚᱨᱠᱟᱨ᱾ ᱵᱷᱤᱲ ᱨᱮᱫᱚ ᱵᱟᱝᱜᱮ, ᱥᱤᱞᱮᱠᱴᱮᱰ ᱢᱤᱫ ᱵᱟᱨ ᱦᱚᱲ ᱥᱟᱞᱟᱜ, ᱡᱟᱦᱟᱸᱭ ᱠᱚ ᱱᱚᱣᱟ ᱟᱠᱚᱣᱟᱜ ᱥᱚᱢᱟᱡᱽ ᱨᱮᱭᱟᱜ ᱠᱟᱹᱢᱤ ᱠᱚᱨᱮ ᱢᱮᱱᱟᱜ ᱠᱚᱣᱟ, ᱩᱱᱠᱩ ᱥᱟᱞᱟᱜ ᱜᱟᱞᱢᱟᱨᱟᱣ ᱫᱚᱨᱠᱟᱨ᱾ ᱯᱷᱤᱨ ᱚᱱᱠᱟ ᱜᱮ ᱤᱧ ᱱᱚᱣᱟ ᱦᱚᱧ ᱵᱤᱪᱟᱹᱨ ᱧᱟᱢ ᱠᱮᱜᱼᱟ ᱡᱮ ᱟᱵᱚ ᱛᱟᱞᱟ ᱠᱷᱚᱱ ᱛᱤᱱᱟᱹᱜ ᱜᱟᱱ ᱦᱚᱲ ᱵᱟᱢᱥᱮᱯ ᱠᱚᱨᱮ ᱠᱚ ᱠᱟᱹᱢᱤ ᱠᱟᱱᱟ, ᱵᱟᱠᱷᱟᱱ ᱴᱨᱮᱰ ᱤᱭᱩᱱᱤᱭᱚᱱ ᱠᱚᱨᱮ ᱢᱮᱱᱟᱜ ᱠᱚᱣᱟ, ᱵᱮᱝᱠ ᱤᱭᱩᱱᱤᱭᱚᱱ ᱠᱚᱨᱮ, ᱟᱹᱫᱤᱵᱟᱹᱥᱤ ᱠᱚ᱾ ᱛᱚ ᱩᱱᱠᱩ ᱥᱟᱞᱟᱜ ᱦᱚᱸ ᱥᱤᱞᱮᱠᱴᱤᱵᱷ ᱵᱮᱥᱤᱥ ᱛᱮ ᱜᱟᱞᱢᱟᱨᱟᱣ ᱫᱚᱨᱠᱟᱨ᱾ ᱯᱷᱤᱨ ᱚᱱᱠᱟ ᱜᱮ ᱞᱳᱠᱮᱥᱚᱱ ᱣᱟᱭᱤᱡ, ᱞᱳᱠᱮᱥᱚᱱ ᱢᱟᱱᱮ ᱫᱚ ᱡᱮᱭᱥᱮ ᱰᱤᱥᱴᱨᱤᱠᱴ ᱦᱮᱰᱠᱩᱣᱟᱴᱟᱨ ᱪᱮ ᱵᱞᱚᱠ ᱦᱮᱰᱠᱩᱣᱟᱴᱟᱨ, ᱚᱱᱟ ᱠᱚᱨᱮ ᱛᱤᱱᱟᱹᱜ ᱜᱟᱱ ᱟᱹᱫᱤᱵᱟᱹᱥᱤ ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱟᱨ, ᱩᱠᱤᱞ, ᱴᱤᱪᱟᱨ ᱠᱚ ᱛᱟᱦᱮᱱᱟᱠᱚ, ᱟᱫᱚ ᱢᱤᱫ ᱵᱟᱨ ᱦᱚᱲ ᱥᱟᱞᱟᱜ, ᱛᱚ ᱡᱤᱞᱟ ᱢᱩᱠᱷᱭᱟᱞᱚᱭ ᱨᱮ ᱡᱩᱫᱤ ᱢᱤᱫ ᱵᱟᱨ ᱦᱚᱲ ᱥᱟᱞᱟᱜ ᱦᱚᱸ ᱚᱱᱠᱟᱱ ᱠᱚ ᱥᱟᱞᱟᱜ ᱜᱟᱞᱢᱟᱨᱟᱣ ᱦᱩᱭᱩᱜᱼᱟ, ᱤᱱᱟᱹ ᱠᱷᱟᱱ ᱩᱱᱠᱩ ᱠᱚ ᱵᱟᱰᱟᱭ ᱧᱟᱢ, ᱚᱦᱚ, ᱥᱮᱸᱜᱮᱞ ᱚᱵᱷᱤᱭᱟᱱ ᱫᱚ ᱱᱚᱣᱟ ᱡᱤᱱᱤᱥ ᱠᱚ, ᱟᱨ ᱯᱟᱢᱯᱷᱞᱮᱴ ᱦᱚᱸ ᱱᱤᱛ ᱫᱚ ᱡᱟᱭᱜᱟ ᱡᱟᱭᱜᱟ ᱟᱯᱮ ᱯᱮ ᱵᱮᱱᱟᱣ ᱟᱠᱟᱫᱼᱟ, ᱵᱟᱝᱞᱟ ᱛᱮ, ᱩᱰᱤᱭᱟᱹ ᱛᱮ, ᱦᱤᱱᱫᱤ ᱛᱮ᱾ ᱢᱮᱱᱠᱷᱟᱱ ᱚᱱᱟ ᱦᱚᱸ ᱢᱤᱫ ᱢᱤᱫᱴᱟᱝ ᱯᱟᱢᱯᱷᱞᱮᱴ ᱮᱢᱟᱫ ᱠᱚᱣᱟ᱾ ᱚᱱᱠᱟᱜᱮ ᱤᱭᱩᱱᱤᱵᱷᱟᱨᱥᱤᱴᱤ ᱠᱚ, ᱠᱚᱞᱮᱡᱽ ᱠᱚᱨᱮ ᱥᱴᱩᱰᱮᱱᱴ ᱞᱤᱰᱟᱨ ᱠᱚ ᱥᱟᱞᱟᱜ ᱦᱚᱸ ᱧᱟᱯᱟᱢ ᱫᱚᱨᱠᱟᱨ, ᱠᱚᱲᱟ ᱟᱨ ᱠᱩᱲᱤ᱾ ᱛᱚ ᱱᱚᱣᱟ ᱢᱤᱫᱴᱟᱝ ᱟᱵᱚ ᱛᱟᱞᱟᱨᱮ ᱠᱟᱹᱢᱤ ᱱᱤᱛ ᱞᱟᱹᱠᱛᱤ ᱠᱟᱱᱟ᱾ ᱱᱚᱣᱟ ᱫᱚ ᱟᱞᱚ ᱵᱚ ᱩᱭᱦᱟᱹᱨ ᱢᱟ ᱚᱠᱚᱭ ᱚᱠᱟ ᱯᱟᱨᱴᱤ ᱨᱤᱱᱤᱡ ᱠᱟᱱᱟᱭ, ᱚᱠᱟ ᱥᱚᱝᱜᱚᱴᱷᱚᱱ ᱨᱤᱱᱤᱡ ᱠᱟᱱᱟᱭ, ᱚᱠᱟ ᱡᱟᱹᱛᱤ ᱨᱤᱱᱤᱡ ᱠᱟᱱᱟᱭ, ᱪᱟᱹᱠᱨᱤ ᱡᱤᱣᱤ ᱠᱟᱱᱟᱭ ᱪᱮ ᱵᱟᱝ ᱠᱟᱱᱟᱭ, ᱡᱤᱣᱤ, ᱱᱩᱠᱩ ᱠᱚ, ᱱᱩᱠᱩ ᱠᱚ ᱤᱫᱤ ᱠᱟᱛᱮ ᱜᱮ ᱟᱵᱚᱣᱟᱜ ᱥᱚᱢᱟᱡᱽ᱾ ᱟᱫᱚ ᱤᱧ ᱱᱚᱝᱠᱟᱧ ᱵᱤᱪᱟᱹᱨᱮᱜᱼᱟ ᱡᱮ ᱟᱵᱚ ᱡᱟᱦᱟᱸ ᱯᱮᱭᱟ ᱥᱤᱥᱴᱮᱢᱮᱴᱤᱠ ᱵᱤᱢᱟᱨᱤ ᱵᱚ ᱥᱟᱵ ᱟᱠᱟᱫᱼᱟ, ᱡᱮ ᱢᱟᱨᱮ ᱥᱚᱥᱟᱥᱚᱱ ᱵᱮᱵᱚᱥᱛᱷᱟ, ᱯᱟᱹᱨᱣᱟᱹ ᱪᱟᱠᱷᱱᱟ ᱵᱮᱵᱚᱥᱛᱷᱟ, ᱵᱷᱳᱴ ᱠᱤᱨᱤᱧ ᱟᱹᱠᱷᱨᱤᱧ ᱵᱮᱵᱚᱥᱛᱷᱟ, ᱱᱚᱣᱟ ᱫᱚ ᱵᱟᱹᱲᱤᱡ ᱜᱮᱭᱟ᱾ ᱟᱫᱚ ᱩᱱᱠᱩ ᱵᱚ ᱞᱟᱹᱭ ᱟᱠᱚᱣᱟ, ᱟᱞᱮᱭᱟᱜ ᱦᱤᱥᱟᱹᱵ ᱛᱮᱫᱚ ᱱᱚᱣᱟ ᱵᱟᱹᱲᱤᱡ ᱜᱮᱞᱮ ᱧᱮᱞᱮᱜᱼᱟ, ᱱᱚᱣᱟ ᱨᱮ ᱵᱟᱝ ᱥᱩᱫᱷᱟᱹᱨ ᱞᱮᱠᱷᱟᱱ ᱥᱚᱢᱟᱡᱽ ᱨᱮ ᱢᱩᱥᱠᱤᱞ ᱜᱮᱭᱟ᱾ ᱟᱨ ᱦᱤᱥᱟᱹᱵ ᱟᱞᱮ ᱫᱚ ᱥᱩᱫᱷᱟᱹᱨ ᱦᱚᱸᱞᱮ ᱥᱟᱯᱲᱟᱣ ᱟᱠᱟᱫᱼᱟ ᱱᱚᱜᱼᱚ ᱱᱚᱝᱠᱟ᱾ ᱟᱫᱚ ᱩᱱᱠᱩ ᱜᱟᱞᱢᱟᱨᱟᱣ ᱞᱮᱠᱚ ᱠᱷᱟᱱ ᱟᱠᱚᱣᱟᱜ ᱚᱯᱤᱱᱤᱭᱚᱱ ᱦᱚᱸᱵᱚ ᱵᱟᱰᱟᱭ ᱫᱟᱲᱮᱭᱟᱜᱼᱟ᱾ ᱟᱫᱚ ᱱᱚᱣᱟ ᱜᱟᱞᱢᱟᱨᱟᱣ ᱛᱮᱦᱮᱧ ᱵᱷᱤᱢᱚ ᱢᱩᱨᱢᱩ ᱟᱨ ᱢᱩᱨᱢᱩ ᱥᱟᱞᱟᱜ ᱫᱩᱲᱩᱵ ᱦᱩᱭᱮᱱᱟ᱾ ᱟᱨ ᱟᱯᱮ ᱦᱚᱸ ᱱᱚᱣᱟ ᱛᱮ ᱱᱚᱣᱟ ᱡᱩᱢ ᱨᱤᱧ ᱞᱟᱹᱭ ᱟᱯᱮ ᱠᱟᱱᱟ᱾ ᱟᱫᱚ ᱜᱟᱞᱢᱟᱨᱟᱣ ᱛᱟᱞᱟᱛᱮ ᱛᱟᱭᱚᱢ ᱡᱩᱱᱤᱭᱟᱨ ᱢᱩᱨᱢᱩ ᱵᱟᱨ ᱦᱚᱲᱟᱜ ᱧᱩᱛᱩᱢᱮ ᱞᱟᱹᱭᱟᱫ ᱛᱤᱧᱟ᱾ ᱟᱨ ᱵᱟᱨ ᱦᱚᱲ ᱫᱚ ᱥᱩᱫᱟᱹ ᱠᱤᱥᱠᱩ ᱵᱳᱠᱟᱨᱳ ᱡᱟᱦᱟᱸ 15 ᱦᱚᱲᱟᱜ ᱧᱩᱛᱩᱢᱮ ᱚᱰᱚᱠ ᱟᱠᱟᱫᱼᱟ ᱛᱚ, ᱚᱱᱟ ᱛᱟᱞᱟ ᱠᱷᱚᱡ ᱵᱟᱨ ᱦᱚᱲ ᱠᱟᱱᱟ ᱠᱤᱱ᱾ ᱢᱤᱫᱴᱟᱝ ᱫᱚ ᱨᱟᱢᱪᱚᱸᱫᱽᱨᱚ ᱢᱩᱨᱢᱩ, ᱜᱷᱟᱴᱥᱤᱞᱟᱹ, ᱡᱟᱦᱟᱸᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱤᱱᱤᱡ ᱢᱤᱫᱴᱟᱝ ᱯᱨᱮᱥᱤᱰᱮᱱᱴ ᱮ ᱵᱮᱱᱟᱣ ᱟᱠᱟᱱᱟ᱾ ᱟᱨ ᱢᱤᱫᱴᱟᱝ ᱯᱨᱮᱥᱤᱰᱮᱱᱴ ᱫᱚ ᱵᱟᱝᱜᱟᱞ ᱨᱤᱱᱤᱡ ᱱᱤᱛᱭᱟᱱᱚᱱᱫ ᱦᱮᱢᱵᱨᱚᱢ ᱢᱮᱱᱟᱭᱟ᱾ ᱟᱫᱚ ᱱᱩᱭ ᱨᱟᱢᱪᱚᱸᱫᱽᱨᱚ ᱢᱩᱨᱢᱩ ᱫᱚ ᱜᱷᱟᱴᱥᱤᱞᱟᱹ ᱮᱨᱤᱭᱟ ᱟᱹᱛᱩ ᱨᱮᱭᱟᱜ ᱢᱟᱢᱞᱟ ᱟᱵᱚ ᱵᱚ ᱦᱮᱱᱰᱮᱞ ᱟᱠᱟᱫᱼᱟ, ᱚᱱᱟ ᱠᱚ ᱵᱟᱰᱟᱭ ᱠᱟᱛᱮ ᱡᱩᱱᱤᱭᱟᱨ ᱯᱷᱳᱱ ᱟᱫᱮ, ᱟᱹᱰᱤ ᱫᱤᱱ ᱢᱟᱲᱟᱝ ᱦᱚᱸ ᱵᱟᱝᱟ, ᱱᱚᱜᱼᱚᱭ 15 ᱫᱤᱱ ᱢᱟᱲᱟᱝ, ᱡᱮ ᱱᱚᱝᱠᱟ ᱰᱟᱸᱰᱚᱢ ᱨᱮ ᱢᱟᱢᱞᱟ ᱠᱚ ᱪᱟᱞᱟᱜ ᱠᱟᱱᱟ ᱤᱛᱭᱟᱫᱤ᱾ ᱟᱨ ᱩᱱᱤ ᱨᱟᱢᱪᱚᱸᱫᱽᱨᱚ ᱢᱟᱹᱡᱷᱤ ᱫᱚ, ᱩᱱᱤ ᱦᱚᱸ ᱨᱤᱴᱟᱭᱟᱨᱰ ᱴᱤᱪᱟᱨ ᱠᱟᱱᱟᱭ, ᱟᱨ ᱵᱚᱦᱚᱜ ᱛᱟᱭ ᱴᱷᱤᱠ ᱜᱮᱭᱟ, ᱞᱮᱠᱤᱱ ᱦᱤᱥᱟᱹ ᱥᱩᱭᱟᱹ ᱟᱨᱦᱚᱸ ᱛᱷᱚᱲᱟ ᱢᱟᱨᱮ ᱩᱭᱦᱟᱹᱨ, ᱢᱟᱨᱮ ᱰᱟᱦᱟᱨ ᱫᱚ ᱡᱟᱹᱨᱩᱲ ᱠᱟᱱ ᱜᱮᱭᱟ᱾ ᱞᱮᱠᱤᱱ ᱡᱮ ᱥᱟᱞᱠᱷᱟᱱ ᱢᱩᱨᱢᱩ ᱜᱮ ᱟᱹᱫᱤᱵᱟᱹᱥᱤ ᱥᱚᱢᱟᱡᱽ ᱫᱚᱭ ᱵᱟᱧᱪᱟᱣ ᱫᱟᱲᱮᱭᱟᱜᱼᱟ᱾ ᱫᱟᱲᱮᱭᱟᱜᱼᱟ᱾ ᱟᱫᱚ ᱤᱧ ᱟᱯᱮ ᱠᱚ ᱱᱚᱣᱟ ᱞᱟᱹᱭ ᱥᱟᱱᱟᱧ ᱠᱟᱱᱟ ᱡᱮ ᱟᱵᱚ ᱱᱤᱛ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱟᱹᱭᱩᱨᱤᱭᱟᱹ ᱠᱚ, ᱟᱯᱮ ᱱᱚᱣᱟ ᱠᱟᱛᱷᱟ ᱵᱩᱡᱷᱟᱹᱣ ᱯᱮ ᱡᱮ ᱟᱵᱚ ᱴᱷᱮᱱ ᱡᱟᱦᱟᱸ ᱟᱭᱰᱤᱭᱳᱞᱚᱡᱤ ᱪᱮ ᱵᱤᱪᱟᱹᱨ ᱫᱷᱟᱨᱟ ᱵᱚ ᱨᱟᱱ ᱞᱮᱠᱟ ᱵᱚ ᱥᱟᱯᱲᱟᱣ ᱠᱮᱫᱟ᱾ ᱟᱨ ᱱᱚᱣᱟ ᱫᱚ ᱱᱤᱛ ᱥᱳᱥᱟᱞ ᱢᱤᱰᱤᱭᱟ ᱢᱟᱫᱽᱫᱷᱚᱢ ᱛᱮ ᱜᱚᱴᱟ ᱵᱷᱟᱨᱚᱛ ᱯᱨᱚᱪᱟᱨᱚᱜ ᱠᱟᱱᱟ᱾ ᱟᱫᱚ ᱟᱹᱫᱤᱵᱟᱹᱥᱤ ᱥᱚᱝᱜᱚᱴᱷᱚᱱ ᱜᱟᱱᱚᱜᱼᱟ, ᱵᱟᱠᱚ ᱵᱩᱡᱷᱟᱹᱣ ᱟᱠᱟᱫᱼᱟ᱾ ᱟᱨ ᱱᱩᱠᱩᱣᱟᱜ ᱵᱤᱨᱳᱫᱷ ᱨᱮᱭᱟᱜ ᱫᱚ ᱥᱚᱢᱟᱡᱽ ᱪᱮᱛᱟᱱ ᱨᱮ ᱪᱮᱫ ᱦᱚᱸ ᱯᱨᱚᱵᱷᱟᱵᱽ ᱵᱟᱭ ᱯᱟᱲᱟᱜᱼᱟ᱾ ᱡᱟᱦᱟᱸᱭ ᱡᱩᱫᱤ ᱢᱮᱱᱟᱭ ᱦᱟᱺᱰᱤ ᱫᱚ ᱵᱟᱵᱚ ᱵᱚᱱᱫᱚᱭᱟ, ᱚᱱᱟ ᱫᱚ ᱩᱱᱤᱭᱟᱜ ᱵᱮᱠᱛᱤᱜᱚᱛ ᱢᱟᱢᱞᱟ ᱦᱩᱭ ᱫᱟᱲᱮᱭᱟᱜᱼᱟ᱾ ᱡᱟᱦᱟᱸ ᱥᱚᱢᱟᱡᱽ ᱵᱟᱭ ᱩᱭᱦᱟᱹᱨ ᱫᱟᱲᱮᱭᱟᱜᱼᱟ, ᱩᱭᱦᱟᱹᱨ ᱵᱚᱦᱚᱜ ᱢᱟᱨᱟᱝ ᱵᱟᱭ ᱛᱟᱦᱮᱱᱟ, ᱤᱱᱟᱹᱠᱷᱟᱱ ᱦᱟᱯᱮᱱ ᱫᱤᱱ ᱨᱮᱭᱟᱜ ᱠᱟᱛᱷᱟ ᱫᱚ ᱵᱟᱭ ᱵᱤᱪᱟᱹᱨ ᱫᱟᱲᱮᱭᱟᱜᱼᱟ᱾ ᱛᱚ ᱟᱵᱚ ᱱᱤᱛ ᱡᱟᱦᱟᱸ ᱵᱤᱪᱟᱹᱨ ᱫᱷᱟᱨᱟ ᱵᱚ ᱵᱮᱱᱟᱣ ᱟᱠᱟᱫᱼᱟ, ᱟᱹᱫᱤᱵᱟᱹᱥᱤ ᱥᱚᱢᱟᱡᱽ ᱠᱚ ᱵᱟᱧᱪᱟᱣ ᱞᱟᱹᱜᱤᱫ ᱵᱚ ᱩᱭᱦᱟᱹᱨ ᱟᱠᱟᱫᱼᱟ, ᱟᱫᱚ ᱱᱚᱣᱟ ᱫᱚ ᱱᱤᱛ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱯᱨᱚᱯᱟᱨᱴᱤ ᱫᱚ ᱵᱟᱹᱧ ᱢᱮᱱᱟ, ᱱᱚᱣᱟ ᱫᱚ ᱥᱚᱢᱟᱡᱽ ᱨᱮᱭᱟᱜ ᱯᱨᱚᱯᱟᱨᱴᱤ ᱠᱟᱱᱟ᱾ ᱵᱤᱪᱟᱹᱨ ᱦᱚᱸ ᱥᱚᱢᱟᱡᱽ ᱨᱮᱭᱟᱜ ᱵᱤᱪᱟᱹᱨ ᱠᱟᱱᱟ᱾ ᱟᱨ ᱠᱟᱱᱟᱜ ᱦᱚᱨ ᱰᱟᱦᱟᱨ ᱨᱟᱱ ᱵᱚ ᱵᱮᱱᱟᱣ ᱨᱟᱠᱟᱵ ᱠᱮᱜᱼᱟ᱾ ᱠᱤᱪᱷᱩ ᱜᱟᱱ ᱦᱚᱲ ᱠᱚ ᱵᱤᱨᱳᱫᱷᱮᱜᱼᱟ᱾ ᱟᱫᱚ ᱟᱵᱚ ᱱᱤᱛ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱥᱚᱝᱜᱚᱴᱷᱚᱱ ᱠᱷᱚᱱ ᱥᱚᱢᱟᱡᱽ ᱵᱮᱱᱟᱣ ᱠᱟᱹᱢᱤ ᱨᱮᱵᱚ ᱞᱟᱜᱟᱣ ᱠᱮᱜᱼᱟ᱾ ᱡᱮ ᱟᱵᱚ ᱜᱮ ᱥᱚᱢᱟᱡᱽ ᱵᱚ ᱵᱮᱱᱟᱜ, ᱟᱨ ᱱᱚᱣᱟ ᱢᱟᱨᱮ ᱥᱚᱢᱟᱡᱽ, ᱢᱟᱱᱮ ᱢᱟᱨᱮ ᱵᱤᱪᱟᱹᱨ ᱫᱷᱟᱨᱟ ᱛᱮ ᱛᱤᱸᱜᱩ ᱟᱠᱟᱱ ᱥᱚᱢᱟᱡᱽ ᱜᱩᱡᱩᱜ ᱦᱚᱨ ᱨᱮ ᱛᱤᱸᱜᱩ ᱟᱠᱟᱱᱟᱭ, ᱱᱩᱭ ᱵᱚ ᱵᱟᱧᱪᱟᱣᱮᱭᱟ᱾ ᱟᱫᱚ ᱱᱚᱣᱟ ᱠᱟᱛᱷᱟ ᱟᱯᱮ ᱠᱚ ᱤᱧ ᱞᱟᱹᱭ ᱥᱟᱱᱟ ᱠᱤᱫᱤᱧᱟ ᱡᱮ ᱱᱚᱣᱟ ᱟᱵᱚ ᱡᱮᱛᱮ ᱦᱚᱲ ᱵᱤᱪᱟᱹᱨ ᱯᱮ, ᱱᱚᱣᱟᱛᱮ ᱟᱵᱚᱣᱟᱜ ᱥᱯᱤᱰ ᱵᱟᱲᱦᱟᱜᱼᱟ, ᱮᱨᱤᱭᱟ ᱵᱟᱲᱦᱟᱜᱼᱟ᱾ ᱟᱨ ᱟᱹᱰᱤ ᱥᱟᱸᱜᱮ ᱦᱚᱲ ᱫᱚ ᱞᱟᱡᱟᱣ ᱛᱮ, ᱵᱚᱛᱚᱨ ᱛᱮ, ᱟᱨ ᱵᱟᱝᱠᱷᱟᱱ ᱟᱨᱴᱷᱟ ᱵᱩᱫᱽᱫᱷᱤ, ᱨᱮᱲᱦᱟ ᱛᱮ, ᱚᱱᱟ ᱜᱮᱛᱚᱭᱟ ᱱᱚᱣᱟ ᱠᱚ ᱨᱚᱲ ᱵᱚ ᱮᱦᱚᱵ ᱞᱮᱠᱷᱟᱱ ᱯᱟᱪᱮᱫ ᱥᱟᱞᱠᱷᱟᱱ ᱢᱩᱨᱢᱩᱣᱟᱜ ᱜᱮ ᱧᱩᱛᱩᱢ ᱦᱩᱭᱩᱜᱼᱟ᱾ ᱟᱫᱚ ᱱᱚᱝᱠᱟ ᱱᱚᱣᱟ ᱠᱚ ᱦᱩᱰᱤᱧ ᱩᱭᱦᱟᱹᱨ, ᱦᱩᱰᱤᱧ ᱵᱚᱦᱚᱜ ᱠᱟᱨᱚᱱ ᱛᱮ ᱱᱚᱝᱠᱟ ᱛᱟᱦᱮᱱᱟ᱾ ᱟᱫᱚ ᱟᱵᱚ ᱱᱚᱣᱟ ᱵᱚ ᱵᱤᱥᱛᱟᱨᱟ᱾ ᱱᱚᱣᱟ ᱨᱮ ᱨᱚᱵᱤᱱ ᱢᱟᱱᱰᱤ ᱥᱮᱛᱟᱜ ᱮ ᱢᱤᱛᱟᱹᱧ ᱠᱟᱱ ᱛᱟᱦᱮᱸᱫ, ᱟᱵᱚᱨᱮᱱ ᱛᱤᱱᱟᱹᱜ ᱜᱟᱱ ᱦᱚᱲ ᱠᱚᱧ ᱜᱟᱞᱢᱟᱨᱟᱣᱮᱫ ᱠᱚ ᱛᱟᱦᱮᱸᱫ, ᱪᱮ ᱵᱚ ᱜᱟᱞᱢᱟᱨᱟᱣ ᱠᱚᱣᱟ ᱥᱮ, ᱟᱫᱚ ᱩᱱᱠᱩᱣᱟᱜ ᱢᱮᱱ, ᱟᱨᱮ ᱱᱩᱠᱩ ᱠᱚᱵᱚ ᱟᱹᱜᱩ ᱞᱮᱠᱷᱟᱱ ᱥᱚᱝᱜᱚᱴᱷᱚᱱ ᱠᱚ ᱵᱟᱹᱲᱤᱡᱟ ᱛᱟᱵᱚ᱾ ᱟᱫᱚ ᱤᱧᱟᱹᱜ ᱢᱮᱱ, ᱱᱩᱠᱩ ᱫᱚ ᱟᱹᱜᱩ ᱨᱮᱭᱟᱜ ᱩᱱᱟᱹᱜ ᱞᱟᱹᱠᱛᱤ ᱫᱚ ᱵᱟᱹᱱᱩᱜᱼᱟ, ᱞᱮᱠᱤᱱ ᱵᱤᱪᱟᱹᱨ ᱦᱟᱹᱴᱤᱧ ᱨᱮᱭᱟᱜ ᱞᱟᱹᱠᱛᱤ ᱢᱮᱱᱟᱜᱼᱟ, ᱵᱤᱪᱟᱹᱨ ᱥᱟᱞᱟᱜ ᱜᱟᱛᱮ ᱠᱚ ᱨᱮᱱᱟᱜ ᱞᱟᱹᱠᱛᱤ ᱢᱮᱱᱟᱜᱼᱟ᱾ ᱟᱠᱚᱣᱟᱜ ᱥᱚᱝᱜᱚᱴᱷᱚᱱ ᱛᱚ ᱱᱚᱣᱟ ᱠᱚ ᱨᱚᱲ ᱫᱟᱲᱮᱭᱟᱜᱼᱟ᱾ ᱟᱨ ᱡᱚᱠᱷᱚᱱ ᱟᱸᱡᱚᱢᱚᱜᱼᱟ ᱡᱮ ᱟᱠᱚ ᱦᱚᱸ ᱟᱵᱚ ᱞᱮᱠᱟᱱᱟᱜ ᱨᱚᱲ ᱜᱮᱠᱚ ᱨᱚᱲᱮᱫᱼᱟ, ᱤᱱᱟᱹᱠᱷᱟᱱ ᱮᱴᱟᱜ ᱥᱚᱝᱜᱚᱴᱷᱚᱱ ᱠᱚ ᱡᱮ ᱠᱟᱹᱢᱤ ᱨᱮᱦᱚᱸ ᱤᱱᱟᱹ ᱠᱟᱛᱷᱟ ᱜᱮ, ᱟᱵᱚ ᱥᱟᱞᱟᱜ ᱢᱮᱥᱟ ᱠᱟᱛᱮ ᱦᱚᱸ ᱠᱟᱹᱢᱤ ᱨᱮᱦᱚᱸ ᱤᱱᱟᱹ ᱠᱟᱛᱷᱟ ᱜᱮ᱾ ᱟᱫᱚ ᱚᱱᱟᱛᱮ ᱟᱯᱮ ᱱᱚᱣᱟ ᱞᱟᱹᱭ ᱥᱟᱱᱟᱧᱟ, ᱡᱟᱦᱟᱱᱟᱜ ᱪᱤᱱᱛᱟᱹ ᱨᱮᱭᱟᱜ ᱵᱚᱛᱚᱨᱚᱜ ᱨᱮᱭᱟᱜ ᱵᱟᱹᱱᱩᱜᱼᱟ᱾ ᱟᱵᱚ ᱫᱚ ᱢᱤᱫᱴᱟᱝ ᱵᱤᱪᱟᱹᱨ ᱫᱷᱟᱨᱟ ᱟᱵᱚᱣᱟᱜ ᱯᱨᱚᱵᱞᱮᱢ ᱫᱚ ᱵᱟᱝ ᱠᱟᱱᱟ᱾ ᱟᱨ ᱟᱵᱚᱣᱟᱜ ᱥᱚᱝᱜᱚᱴᱷᱚᱱ ᱫᱚ ᱱᱤᱛᱚᱜ ᱟᱹᱰᱤ ᱠᱮᱴᱮᱡ ᱜᱮᱭᱟ᱾ ᱱᱮᱛᱟ ᱱᱤᱛᱤ, ᱨᱚᱬᱱᱤᱛᱤ, ᱥᱚᱝᱜᱚᱴᱷᱚᱱ, ᱠᱟᱹᱢᱤ ᱦᱚᱨᱟ ᱟᱨ ᱴᱟᱨᱜᱮᱴ ᱠᱚ ᱯᱩᱥᱴᱟᱹᱣ ᱜᱮᱭᱟ᱾ ᱛᱚ ᱱᱚᱣᱟ ᱢᱤᱫᱴᱟᱝ ᱠᱟᱛᱷᱟ ᱟᱯᱮ ᱠᱚᱧ ᱞᱟᱹᱭ ᱥᱟᱱᱟ ᱠᱤᱫᱤᱧ᱾ ᱱᱮᱠᱥᱴ ᱟᱨ ᱢᱤᱫᱴᱟᱝ ᱯᱚᱭᱮᱱᱴ ᱤᱧ ᱴᱷᱮᱱ ᱱᱚᱣᱟ, ᱛᱮᱦᱮᱧ ᱥᱳᱥᱟᱞ ᱢᱤᱰᱤᱭᱟ ᱨᱤᱧ ᱧᱮᱞᱮᱫ ᱛᱟᱦᱮᱸᱫ ᱡᱮ ᱢᱤᱫ ᱵᱟᱨ ᱦᱚᱲ ᱱᱚᱣᱟ ᱵᱟᱦᱟᱥ ᱠᱚ ᱨᱟᱠᱟᱵ ᱟᱠᱟᱫᱼᱟ, ᱟᱨᱮ ᱥᱤᱵᱩ ᱥᱚᱨᱮᱱ ᱪᱮᱫ ᱮ ᱠᱟᱹᱢᱤ ᱟᱠᱟᱫᱼᱟ? ᱵᱮᱠᱟᱨ ᱦᱚᱲ ᱠᱟᱱᱟᱭ᱾ ᱛᱚ ᱢᱤᱫ ᱵᱟᱨ ᱦᱚᱲ ᱩᱛᱛᱚᱨ ᱠᱚ ᱮᱢᱮᱜᱼᱟ, ᱵᱟᱝᱟ ᱩᱱᱤ ᱫᱚ ᱢᱟᱦᱟᱡᱚᱱ ᱠᱚ ᱥᱟᱞᱟᱜ ᱮ ᱞᱟᱹᱲᱦᱟᱹᱭ ᱞᱮᱱᱟ, ᱩᱱᱤ ᱫᱚ ᱦᱟᱺᱰᱤ ᱯᱟᱹᱨᱣᱟᱹ ᱵᱚᱱᱫᱚ ᱨᱮᱭᱟᱜ ᱮ ᱞᱟᱹᱲᱦᱟᱹᱭ ᱞᱮᱱᱟ, ᱩᱱᱤ ᱫᱚ ᱟᱞᱟᱜᱽ ᱨᱟᱡᱽ ᱨᱮᱭᱟᱜ ᱮ ᱞᱟᱹᱲᱦᱟᱹᱭ ᱞᱮᱱᱟ, ᱚᱱᱟ ᱠᱚᱜᱮ᱾ ᱟᱫᱚ ᱤᱧᱟᱹᱜ ᱦᱤᱥᱟᱹᱵ ᱛᱮᱫᱚ ᱢᱟᱦᱟᱡᱚᱱ ᱠᱚ ᱥᱟᱞᱟᱜ ᱮ ᱞᱟᱹᱲᱦᱟᱹᱭ ᱞᱮᱱᱠᱷᱟᱱ ᱱᱤᱛ ᱢᱟᱨᱟᱝ ᱢᱟᱨᱟᱝ ᱢᱟᱦᱟᱡᱚᱱ ᱠᱚ ᱥᱟᱞᱟᱜ ᱪᱮᱫᱟᱜ ᱮ ᱜᱟᱛᱮᱜ ᱠᱟᱱᱟ? ᱢᱟᱨᱟᱝ ᱢᱟᱨᱟᱝ ᱠᱳᱢᱯᱟᱱᱤ ᱠᱚ ᱠᱷᱟᱫᱟᱱ ᱠᱷᱩᱞᱟᱹᱣ ᱞᱟᱹᱜᱤᱫ ᱱᱩᱭ ᱜᱮ 1996 ᱨᱮ CNT SPT ᱠᱟᱹᱱᱩᱱ ᱮ ᱨᱟᱹᱯᱩᱫ ᱠᱮᱜᱼᱟ᱾ ᱦᱟᱺᱰᱤ ᱯᱟᱹᱨᱣᱟᱹ ᱵᱚᱱᱫᱚ ᱨᱮᱭᱟᱜ ᱮ ᱨᱚᱲ ᱞᱮᱜᱼᱟ, ᱤᱱᱟᱹᱠᱷᱟᱱ ᱱᱤᱛ ᱦᱟᱺᱰᱤ ᱯᱟᱹᱨᱣᱟᱹ ᱵᱚᱱᱫᱚ ᱨᱮᱭᱟᱜ ᱪᱮᱫᱟᱜ ᱵᱟᱭ ᱨᱚᱲᱮᱫ? ᱱᱩᱭ ᱡᱩᱫᱤ ᱡᱷᱟᱲᱠᱷᱚᱸᱰ ᱟᱞᱟᱜᱽ ᱨᱟᱡᱽ ᱞᱟᱹᱜᱤᱫ ᱤᱢᱟᱱᱫᱟᱨᱤ ᱛᱮ ᱠᱟᱹᱢᱤ ᱞᱮᱫᱟᱭ, ᱤᱱᱟᱹᱠᱷᱟᱱ 3.5 ᱠᱳᱴᱤ ᱴᱟᱠᱟ ᱛᱮ ᱪᱮᱫᱟᱜ ᱡᱷᱟᱲᱠᱷᱚᱸᱰ ᱮ ᱟᱹᱠᱷᱨᱤᱧ ᱠᱮᱫ? ᱟᱫᱚ ᱱᱚᱣᱟ ᱠᱚᱫᱚ ᱢᱟᱨᱮ ᱠᱟᱛᱷᱟ ᱦᱩᱭᱮᱱᱟ᱾ 40 ᱨᱮ ᱢᱮᱱᱟᱭᱟ᱾ ᱨᱮ ᱟᱨ ᱵᱟᱯ ᱵᱮᱴᱟ ᱢᱚᱬᱮ ᱫᱷᱟᱣ ᱠᱤᱱ ᱢᱩᱠᱷᱭᱚᱢᱚᱱᱛᱨᱤᱭᱮᱱᱟ᱾ ᱟᱹᱫᱤᱵᱟᱹᱥᱤ ᱥᱚᱢᱟᱡᱟᱜ ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱡᱮ ᱥᱚᱝᱵᱤᱫᱷᱟᱱ ᱨᱮᱭᱟᱜ ᱠᱟᱹᱱᱩᱱ ᱨᱮᱭᱟᱜ ᱞᱟᱹᱜᱤᱫ ᱪᱮᱫ ᱠᱤᱱ ᱠᱟᱹᱢᱤ ᱠᱮᱫ? ᱪᱮᱫ ᱦᱚᱸ ᱵᱟᱝ ᱜᱮ᱾ ᱟᱫᱚ ᱱᱤᱛ ᱫᱚ ᱛᱷᱚᱲᱟ ᱯᱚᱨᱤᱥᱛᱷᱤᱛᱤ ᱵᱚᱫᱚᱞᱚᱜ ᱠᱟᱱᱟ᱾ ᱥᱤᱵᱩ ᱥᱚᱨᱮᱱ ᱵᱷᱟᱨᱥᱮᱥ ᱥᱟᱞᱠᱷᱟᱱ ᱢᱩᱨᱢᱩ ᱞᱮᱠᱟᱱᱟᱜ ᱢᱮᱱᱟᱜ, ᱠᱟᱨᱚᱱ ᱱᱚᱣᱟ ᱥᱳᱥᱟᱞ ᱢᱤᱰᱤᱭᱟ, ᱡᱩᱢ ᱢᱤᱴᱤᱝ, ᱤᱭᱩᱴᱤᱭᱩᱵ ᱠᱚᱛᱮ ᱟᱹᱰᱤᱜᱟᱱ ᱡᱤᱱᱤᱥ ᱯᱨᱚᱪᱟᱨᱚᱜ ᱠᱟᱱᱟ᱾ ᱟᱫᱚ ᱮᱱ ᱨᱮᱦᱚᱸ ᱢᱤᱫᱴᱟᱝ ᱡᱤᱱᱤᱥ ᱱᱤᱛ ᱦᱚᱸ ᱚᱱᱟ ᱵᱮᱢᱟᱨᱤ ᱞᱮᱠᱟ ᱟᱵᱚᱣᱟᱜ ᱢᱮᱱᱟᱜᱼᱟ, ᱦᱤᱸᱥᱟᱹ ᱥᱩᱭᱟᱹ᱾ ᱟᱹᱰᱤᱜᱟᱱ ᱚᱞᱚᱜ ᱯᱟᱲᱦᱟᱜ ᱵᱩᱫᱽᱫᱷᱤᱡᱤᱵᱤ ᱠᱚᱠᱚ ᱵᱟᱰᱟᱭ ᱜᱮᱭᱟ ᱥᱟᱞᱠᱷᱟᱱ ᱢᱩᱨᱢᱩ ᱟᱵᱚᱣᱟᱜ ᱯᱟᱹᱨᱥᱤ ᱡᱤᱛᱠᱟᱹᱨᱟᱫ ᱠᱚᱣᱟᱭ, ᱰᱟᱠ ᱴᱤᱠᱤᱴ ᱮ ᱡᱤᱛᱠᱟᱹᱨᱟᱫ ᱠᱚᱣᱟ, CNT SPT ᱠᱟᱹᱱᱩᱱ ᱠᱚᱭ ᱵᱟᱧᱪᱟᱣ ᱠᱮᱜᱼᱟ, ᱯᱚᱧᱪᱟᱭᱮᱛ ᱤᱞᱮᱠᱥᱚᱱ ᱮ ᱦᱩᱭ ᱦᱚᱪᱚ ᱠᱮᱜᱼᱟ, ᱟᱨᱦᱚᱸ ᱟᱹᱰᱤ ᱞᱮᱠᱟᱱᱟᱜ ᱠᱟᱹᱢᱤ ᱠᱚ᱾ ᱟᱨ ᱱᱩᱭ ᱜᱮ ᱱᱤᱛ ᱥᱟᱨᱱᱟ ᱫᱷᱚᱨᱚᱢ ᱠᱳᱰ ᱨᱮᱭᱟᱜ ᱞᱟᱲᱟᱣᱱᱟ, ᱡᱷᱟᱲᱠᱷᱚᱸᱰ ᱨᱮ ᱥᱟᱱᱛᱟᱞᱤ ᱨᱟᱡᱽ ᱯᱟᱹᱨᱥᱤ ᱵᱮᱱᱟᱣ ᱨᱮᱭᱟᱜ ᱠᱟᱛᱷᱟ, ᱟᱨᱦᱚᱸ CNT SPT ᱠᱟᱹᱱᱩᱱ ᱨᱟᱹᱯᱩᱫ ᱨᱮᱭᱟᱜ, ᱡᱟᱦᱟᱸ 23 ᱢᱟᱨᱪ 2021 ᱨᱮ ᱦᱮᱢᱟᱱᱛ ᱥᱚᱨᱮᱱ ᱵᱤᱫᱷᱟᱱ ᱥᱚᱵᱷᱟ ᱨᱮ ᱯᱟᱥ ᱠᱮᱜᱼᱟᱭ, ᱚᱱᱟ ᱨᱟᱡᱽᱯᱟᱞ ᱴᱷᱮᱱ ᱥᱮᱱ ᱠᱟᱛᱮ ᱧᱟᱯᱟᱢ ᱠᱟᱛᱮ ᱱᱚᱣᱟ ᱟᱵᱮᱫᱚᱱ ᱮᱢᱟᱫ ᱯᱮᱭᱟᱭ ᱪᱮ ᱚᱱᱟ ᱨᱮ ᱟᱞᱚᱢ ᱥᱟᱭᱤᱱᱟ᱾ ᱱᱤᱛ ᱚᱱᱠᱟ ᱜᱮ ᱜᱟᱞᱟᱛ ᱴᱨᱟᱭᱵᱟᱞ ᱮᱰᱵᱟᱭᱡᱟᱨᱤ ᱠᱟᱣᱩᱱᱥᱤᱞ ᱨᱮᱭᱟᱜ ᱨᱩᱞ ᱨᱮᱜᱩᱞᱮᱥᱚᱱ ᱵᱮᱱᱟᱣ ᱠᱟᱛᱮ ᱠᱚᱢᱤᱴᱤ ᱵᱮᱨᱮᱫ ᱠᱟᱫᱟᱭ, ᱚᱱᱟ ᱦᱚᱸ ᱥᱟᱞᱠᱷᱟᱱ ᱢᱩᱨᱢᱩ ᱜᱮ ᱨᱟᱥᱴᱨᱚᱯᱚᱛᱤ ᱦᱚᱸ ᱪᱤᱴᱷᱤ ᱮᱢᱟᱫ ᱯᱮᱭᱟᱭ, ᱨᱟᱡᱽᱯᱟᱞ ᱴᱷᱮᱱ ᱦᱚᱸ ᱠᱷᱚᱵᱚᱨᱮ ᱵᱷᱮᱡᱟ ᱠᱮᱜᱼᱟ᱾ ᱛᱚ ᱢᱮᱱ ᱨᱮᱭᱟᱜ ᱡᱟᱦᱟᱸ ᱜᱮ ᱢᱟᱢᱞᱟ ᱟᱹᱫᱤᱵᱟᱹᱥᱤ ᱠᱚᱣᱟᱜ ᱥᱟᱞᱠᱷᱟᱱ ᱢᱩᱨᱢᱩ ᱵᱟᱨ ᱵᱟᱨᱮ ᱨᱟᱠᱟᱵᱮᱜᱼᱟ, ᱱᱚᱣᱟ ᱫᱚ ᱯᱨᱚᱢᱟᱱᱤᱛ ᱢᱮᱱᱟᱜᱼᱟ᱾ ᱟᱨ ᱥᱤᱵᱩ ᱥᱚᱨᱮᱱ ᱫᱚ ᱱᱤᱛ ᱦᱟᱹᱵᱤᱡ ᱤᱧᱟᱹᱜ ᱦᱤᱥᱟᱹᱵ ᱛᱮ ᱢᱤᱫᱴᱟᱝ ᱦᱚᱸ ᱱᱤᱛᱤᱜᱚᱛ ᱠᱟᱹᱢᱤ, ᱡᱟᱦᱟᱸ ᱛᱟᱠ ᱠᱤ ᱦᱮᱢᱟᱱᱛ ᱥᱚᱨᱮᱱ ᱦᱚᱸ, ᱟᱨ ᱱᱚᱜᱼᱚᱭ ᱵᱤᱨ ᱵᱟᱱᱴᱟ ᱠᱚᱣᱟᱜ ᱢᱟᱢᱞᱟ, ᱨᱟᱢᱮᱥᱣᱚᱨ ᱢᱩᱨᱢᱩ ᱦᱟᱛᱭᱟᱠᱟᱱᱰ, ᱨᱩᱯᱟ ᱛᱤᱨᱠᱤ ᱦᱟᱛᱭᱟᱠᱟᱱᱰ, ᱛᱚ ᱱᱤᱛ ᱫᱚ ᱛᱷᱚᱲᱟ ᱢᱟᱦᱚᱞ ᱵᱚᱫᱚᱞᱚᱜ ᱠᱟᱱᱟ᱾ ᱛᱮᱦᱮᱧ ᱜᱮ ᱥᱳᱥᱟᱞ ᱢᱤᱰᱤᱭᱟ ᱨᱮᱧ ᱧᱮᱞ ᱠᱮᱜᱼᱟ, ᱛᱤᱱᱟᱹᱜ ᱜᱟᱱ ᱠᱚ ᱚᱞ ᱟᱠᱟᱫᱼᱟ ᱡᱮ 8 ᱟᱜᱚᱥᱴ ᱠᱷᱚᱱ ᱢᱚᱦᱟᱛᱢᱟ ᱜᱟᱱᱫᱷᱤ ᱡᱟᱦᱟᱸᱭ ᱢᱮᱱ ᱞᱟᱜᱼᱟ, "ᱟᱝᱨᱮᱡᱚ ᱵᱷᱟᱨᱚᱛ ᱪᱷᱳᱲᱳ", 8 ᱟᱜᱚᱥᱴ ᱠᱷᱚᱱ ᱱᱟᱨᱟ ᱞᱮ ᱮᱢᱟ, "ᱦᱮᱢᱟᱱᱛ ᱥᱚᱨᱮᱱ ᱜᱟᱫᱤ ᱪᱷᱳᱲᱳ, ᱟᱢ ᱵᱮᱠᱟᱨ ᱜᱮᱭᱟᱢ, ᱡᱟᱦᱟᱸ ᱪᱩᱱᱟᱣᱤ ᱣᱟᱫᱟᱢ ᱣᱟᱫᱟ ᱞᱟᱜᱼᱟ, ᱚᱱᱟ ᱵᱟᱢ ᱯᱩᱨᱟᱹᱣ ᱠᱮᱜᱼᱟ᱾" ᱟᱫᱚ ᱱᱚᱣᱟ ᱢᱤᱫᱴᱟᱝ ᱚᱫᱽᱵᱷᱩᱛ ᱜᱷᱚᱴᱱᱟ ᱞᱮᱠᱟᱧ ᱧᱮᱞᱮᱜᱼᱟ᱾ ᱛᱤᱱᱟᱹᱜ ᱠᱚ ᱫᱟᱲᱮᱭᱟᱜᱼᱟ ᱵᱟᱠᱚ ᱫᱟᱲᱮᱭᱟᱜᱼᱟ, ᱠᱚᱢ ᱥᱮ ᱠᱚᱢ ᱥᱟᱞᱠᱷᱟᱱ ᱢᱩᱨᱢᱩ ᱟᱨ ᱟᱵᱚ ᱢᱟᱵᱚ ᱵᱤᱨᱳᱫᱷᱮᱫ ᱛᱟᱦᱮᱸᱫ ᱜᱮ᱾ ᱟᱫᱚ ᱟᱹᱰᱤ ᱜᱟᱱ ᱦᱚᱲ ᱠᱚ ᱩᱭᱦᱟᱹᱨᱟ ᱱᱩᱠᱩ ᱫᱚ ᱵᱤᱡᱮᱯᱤ ᱵᱤᱨᱳᱫᱷ ᱦᱚᱪᱚᱭᱮᱫ ᱠᱚᱣᱟ, ᱞᱮᱠᱤᱱ ᱦᱚᱲ ᱠᱚ ᱵᱟᱰᱟᱭ ᱫᱚᱨᱠᱟᱨ ᱡᱮ ᱟᱵᱚ ᱞᱟᱹᱜᱤᱫ ᱫᱚ ᱵᱤᱡᱮᱯᱤ ᱦᱚᱸᱭ ᱵᱮᱠᱟᱨ ᱜᱮᱭᱟ, ᱠᱚᱝᱜᱨᱮᱥ ᱦᱚᱸᱭ ᱵᱮᱠᱟᱨ ᱜᱮᱭᱟ, ᱡᱮᱮᱢᱮᱢ ᱦᱚᱸᱭ ᱵᱮᱠᱟᱨ ᱜᱮᱭᱟ᱾ ᱟᱨ ᱚᱱᱟ ᱛᱮᱜᱮ ᱟᱵᱚ ᱵᱟᱝᱜᱟᱞ ᱤᱞᱮᱠᱥᱚᱱ ᱨᱮ 7 ᱢᱟᱨᱪ ᱠᱷᱚᱱ ᱮᱯᱨᱤᱞ ᱢᱩᱪᱟᱹᱫ ᱦᱟᱹᱵᱤᱡ ᱤᱧ ᱟᱨ ᱢᱮᱰᱟᱢ ᱞᱟᱜᱟᱛᱟᱨ ᱵᱟᱝᱜᱟᱞ ᱞᱤᱧ ᱫᱟᱬᱟ ᱠᱮᱜᱼᱟ ᱟᱯᱮ ᱠᱚᱣᱟᱜ ᱜᱚᱲᱚ ᱛᱮ, ᱟᱨ ᱜᱚᱴᱟ ᱵᱤᱡᱮᱯᱤ ᱦᱟᱨᱟᱣ ᱨᱮᱭᱟᱜ ᱵᱚ ᱯᱨᱚᱪᱟᱨ ᱠᱮᱜᱼᱟ᱾ ᱪᱮᱫᱟᱜ ᱪᱮ ᱵᱤᱡᱮᱯᱤ ᱢᱮᱱᱮᱜᱼᱟ ᱡᱚᱵᱚᱨᱡᱚᱥᱛᱤ ᱟᱹᱫᱤᱵᱟᱹᱥᱤᱧ ᱦᱤᱱᱫᱩ ᱠᱚᱣᱟ, ᱟᱨ ᱢᱚᱢᱚᱛᱟ ᱵᱮᱱᱟᱨᱡᱤ ᱵᱟᱨ ᱫᱷᱟᱣ ᱪᱤᱴᱷᱤ ᱚᱞ ᱠᱟᱛᱮ ᱵᱷᱟᱨᱚᱛ ᱥᱚᱨᱠᱟᱨᱮ ᱞᱟᱹᱭ ᱟᱫᱮᱭᱟ ᱡᱮ ᱟᱹᱫᱤᱵᱟᱹᱥᱤ ᱠᱚ ᱟᱠᱚᱣᱟᱜ ᱫᱷᱚᱨᱚᱢ ᱢᱟᱱᱚᱛ ᱠᱟᱛᱮ ᱡᱚᱱᱜᱚᱬᱱᱟ ᱨᱮ ᱥᱟᱢᱤᱞᱚᱜ ᱥᱟᱱᱟ ᱠᱚ ᱠᱟᱱᱟ᱾ ᱟᱫᱚ ᱥᱟᱨᱱᱟ ᱫᱷᱚᱨᱚᱢ ᱠᱳᱰ ᱠᱚ ᱠᱷᱚᱡᱽ ᱠᱟᱱᱟ ᱟᱫᱷᱟᱱ, ᱟᱨ ᱟᱫᱷᱟᱱ ᱥᱟᱹᱨᱤ ᱫᱷᱚᱨᱚᱢ ᱠᱳᱰ᱾ ᱛᱚ ᱟᱯᱮ ᱵᱷᱟᱨᱚᱛ ᱥᱚᱨᱠᱟᱨ ᱱᱚᱣᱟ ᱵᱤᱪᱟᱹᱨ ᱯᱮ ᱟᱨ ᱱᱩᱠᱩ ᱱᱚᱣᱟ ᱢᱟᱱᱚᱛ ᱮᱢᱟ ᱠᱚ ᱯᱮ᱾ ᱚᱱᱟ ᱟᱫᱷᱟᱨ ᱛᱮᱜᱮ ᱟᱵᱚ ᱢᱚᱢᱚᱛᱟ ᱵᱮᱱᱟᱨᱡᱤ ᱴᱤᱮᱢᱥᱤ ᱠᱚ ᱜᱚᱲᱚ ᱟᱫᱮᱭᱟ᱾ ᱛᱚ ᱡᱷᱟᱲᱠᱷᱚᱸᱰ ᱨᱮᱦᱚᱸ ᱟᱵᱚ ᱫᱚ ᱥᱤᱵᱩ ᱥᱚᱨᱮᱱ ᱪᱮ ᱦᱮᱢᱟᱱᱛ ᱥᱚᱨᱮᱱ ᱪᱮ ᱡᱮᱮᱢᱮᱢ ᱵᱚ ᱵᱤᱨᱳᱫᱷᱮ ᱠᱟᱱᱟ, ᱤᱱᱟᱹᱠᱷᱟᱱ ᱠᱟᱨᱚᱱ ᱢᱮᱱᱟᱜᱼᱟ᱾ ᱟᱨ ᱱᱚᱣᱟ ᱵᱤᱨᱳᱫᱷ ᱨᱮᱭᱟᱜ ᱫᱚ ᱱᱚᱣᱟ ᱫᱚ ᱠᱟᱨᱚᱱ ᱵᱟᱝ ᱠᱟᱱᱟ ᱪᱮ ᱵᱤᱡᱮᱯᱤ ᱵᱚ ᱥᱟᱯᱳᱨᱴ ᱮᱭᱟ᱾ ᱟᱨᱮ, ᱵᱤᱡᱮᱯᱤ ᱢᱟᱵᱚ ᱧᱮᱞ ᱟᱠᱟᱫ ᱜᱮᱭᱟ, ᱵᱤᱡᱮᱯᱤ ᱥᱚᱨᱠᱟᱨ ᱨᱮ ᱵᱟᱨ ᱫᱷᱟᱣ CNT SPT ᱠᱟᱹᱱᱩᱱ ᱤᱧ ᱜᱮ ᱡᱷᱟᱲᱠᱷᱚᱸᱰ ᱦᱟᱭ ᱠᱳᱨᱴ ᱨᱮ ᱨᱤᱴ ᱯᱷᱟᱭᱤᱞ ᱠᱟᱛᱮ ᱱᱩᱠᱩ ᱯᱟᱹᱰᱩ ᱠᱟᱛᱮ ᱱᱚᱣᱟᱧ ᱣᱟᱯᱚᱥ ᱦᱚᱪᱚ ᱟᱠᱟᱫ ᱠᱚᱣᱟ, ᱠᱚ ᱨᱟᱹᱯᱩᱫ ᱠᱟᱜᱼᱟ᱾ ᱟᱨ ᱟᱱᱫᱳᱞᱚᱱ ᱦᱚᱸᱵᱚ ᱟᱱᱫᱳᱞᱚᱱ ᱟᱠᱟᱫ᱾ ᱛᱚ ᱟᱵᱚ ᱫᱚ ᱡᱷᱟᱲᱠᱷᱚᱸᱰ ᱨᱟᱡᱽ ᱫᱚ ᱢᱤᱫᱴᱟᱝ ᱟᱹᱫᱤᱵᱟᱹᱥᱤ ᱠᱚᱣᱟᱜ ᱜᱟᱲ ᱠᱟᱱᱟ ᱢᱮᱱᱛᱮ ᱵᱚ ᱵᱟᱰᱟᱭᱟ᱾ ᱥᱟᱱᱛᱟᱲ, ᱞᱟᱲᱠᱟ, ᱢᱩᱸᱰᱟᱹ, ᱩᱨᱟᱸᱣ, ᱵᱷᱩᱢᱤᱡᱽ, ᱡᱮᱛᱮ ᱟᱹᱫᱤᱵᱟᱹᱥᱤ ᱠᱚᱣᱟᱜ᱾ ᱟᱨ ᱟᱹᱫᱤᱵᱟᱹᱥᱤ ᱠᱚᱣᱟᱜ ᱫᱚ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱤᱡᱽᱡᱚᱛ, ᱟᱵᱟᱫᱤ, ᱪᱟᱥᱵᱟᱥ ᱠᱚ ᱵᱟᱧᱪᱟᱜᱼᱟ, ᱛᱚᱵᱮ ᱛᱚᱠᱚ ᱵᱟᱧᱪᱟᱜᱼᱟ᱾ ᱛᱚ ᱢᱟ ᱱᱤᱭᱟᱹ ᱠᱚᱜᱮ ᱤᱧ ᱥᱮᱫ ᱠᱷᱚᱱ ᱛᱮᱦᱮᱧ ᱵᱤᱥᱮᱥ ᱟᱯᱮ ᱠᱚ ᱞᱟᱹᱭ ᱞᱮᱠᱟᱱ ᱠᱟᱛᱷᱟ᱾ ᱥᱚᱢᱚᱭ ᱵᱚᱫᱚᱞᱚᱜ ᱠᱟᱱᱟ, ᱦᱚᱲ ᱠᱚᱣᱟᱜ ᱵᱤᱪᱟᱹᱨ ᱦᱚᱸ ᱵᱚᱫᱚᱞᱚᱜ ᱠᱟᱱᱟ, ᱞᱮᱠᱤᱱ ᱟᱵᱚᱣᱟᱜ ᱥᱯᱤᱰ ᱵᱟᱲᱦᱟᱣ ᱞᱟᱹᱜᱤᱫ ᱛᱮ ᱟᱵᱚ ᱱᱟᱣᱟ ᱱᱟᱣᱟ ᱨᱤᱥᱟᱨᱪ, ᱰᱮᱵᱷᱞᱚᱯᱢᱮᱱᱴ, ᱤᱱᱳᱵᱷᱮᱥᱚᱱ ᱟᱹᱜᱩᱛᱮ ᱦᱩᱭ ᱟᱵᱚᱣᱟ᱾ ᱟᱫᱚ ᱱᱚᱜᱼᱚᱭ ᱡᱮ ᱛᱮᱦᱮᱧ ᱟᱯᱮᱧ ᱵᱩᱡᱷᱟᱹᱣᱟᱫ ᱯᱮᱭᱟ ᱟᱨ ᱟᱯᱮ ᱠᱟᱹᱢᱤ ᱦᱚᱸᱯᱮ ᱮᱦᱚᱵ ᱠᱮᱜᱼᱟ, ᱡᱮᱥᱮ ᱫᱮᱣᱱᱟᱨᱟᱭᱚᱱ ᱢᱩᱨᱢᱩ ᱟᱹᱰᱤ ᱪᱮᱦᱨᱟᱭ ᱞᱟᱹᱭ ᱠᱮᱜᱼᱟ ᱡᱮ ᱞᱩᱜᱩ ᱵᱩᱨᱩ ᱜᱷᱟᱱᱴᱟ ᱵᱟᱲᱤ ᱠᱚᱢᱤᱴᱤ ᱨᱤᱱᱤᱡ ᱯᱨᱮᱥᱤᱰᱮᱱᱴ ᱮ ᱜᱟᱞᱢᱟᱨᱟᱣ ᱠᱮᱫᱮᱭᱟ, ᱵᱟᱵᱞᱤ ᱥᱚᱨᱮᱱ, ᱟᱨ ᱩᱱᱤ ᱜᱟᱞᱢᱟᱨᱟᱣ ᱱᱟᱦᱟᱜ ᱮ ᱨᱮᱵᱮᱱ ᱠᱟᱱᱟ᱾ ᱛᱚ ᱱᱚᱣᱟ ᱫᱚ ᱪᱚᱢᱚᱛᱠᱟᱨ ᱦᱩᱭ ᱫᱟᱲᱮᱭᱟᱜᱼᱟ ᱥᱮ? ᱚᱱᱠᱟᱜᱮ JMM ᱨᱤᱱᱤᱡ ᱢᱤᱫᱴᱟᱝ ᱞᱤᱰᱟᱨ ᱮ ᱜᱟᱞᱢᱟᱨᱟᱣ ᱠᱮᱫᱮᱭᱟ᱾ ᱛᱚ ᱴᱷᱤᱠ ᱚᱱᱠᱟᱜᱮ ᱛᱮᱦᱮᱧ ᱵᱷᱤᱢᱚ ᱢᱩᱨᱢᱩ ᱟᱨ ᱡᱩᱱᱤᱭᱟᱨ ᱢᱩᱨᱢᱩ ᱠᱤᱱ ᱦᱮᱡ ᱞᱮᱱᱟ᱾ ᱤᱧ ᱢᱮᱛᱟᱫ ᱠᱤᱱᱟᱹᱧ ᱡᱮ ᱨᱟᱢᱪᱚᱸᱫᱽᱨᱚ ᱢᱩᱨᱢᱩ ᱥᱟᱞᱟᱜ ᱮᱠᱫᱚᱢ ᱜᱟᱞᱢᱟᱨᱟᱣ ᱯᱮ, ᱱᱟᱨᱮᱥ ᱥᱟᱞᱟᱜ ᱦᱚᱸ ᱜᱟᱞᱢᱟᱨᱟᱣ ᱯᱮ, ᱟᱨ ᱱᱚᱣᱟ ᱜᱮ ᱞᱟᱹᱭ ᱟᱠᱚ ᱯᱮ, ᱟᱞᱮ ᱫᱚ ᱥᱚᱢᱟᱡᱽ ᱵᱟᱧᱪᱟᱣ ᱞᱟᱹᱜᱤᱫ ᱢᱟᱱᱮ ᱨᱤᱥᱟᱨᱪ ᱠᱟᱛᱮ ᱞᱮ ᱧᱟᱢ ᱚᱰᱚᱠ ᱠᱮᱜᱼᱟ ᱡᱮ ᱱᱚᱣᱟ ᱱᱚᱣᱟ ᱵᱮᱢᱟᱨᱤ ᱟᱵᱚᱣᱟᱜ ᱵᱟᱭ ᱪᱟᱵᱟᱜ ᱵᱷᱳᱨ ᱟᱵᱚ ᱵᱟᱵᱚ ᱡᱩᱢᱤᱫ ᱫᱟᱲᱮᱭᱟᱜᱼᱟ ᱟᱨ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱵᱚ ᱵᱟᱧᱪᱟᱣ ᱫᱟᱲᱮᱭᱟᱜᱼᱟ᱾ ᱟᱵᱚ ᱠᱷᱚᱡ ᱫᱚ ᱥᱚᱢᱟᱡᱽ ᱮ ᱢᱟᱨᱟᱝ ᱜᱮᱭᱟ᱾ ᱫᱮᱞᱟ ᱵᱚᱱ ᱥᱚᱢᱟᱡᱽ ᱵᱟᱧᱪᱟᱣ ᱨᱮᱭᱟᱜ ᱵᱚ ᱠᱟᱹᱢᱤᱭᱟ᱾ ᱟᱫᱚ ᱱᱚᱣᱟ ᱦᱚᱧ ᱢᱮᱛᱟᱫ ᱠᱤᱱᱟ ᱱᱩᱠᱤᱱ ᱡᱮ ᱱᱮᱛᱟ ᱨᱮᱭᱟᱜ ᱢᱟᱢᱞᱟ ᱨᱮᱫᱚ ᱠᱚᱱᱯᱷᱤᱭᱩᱡᱚᱱ ᱟᱞᱚ ᱛᱟᱦᱮᱱ ᱢᱟ, ᱵᱟᱠᱷᱟᱱ ᱱᱩᱠᱩ ᱫᱚ, ᱟᱪᱪᱷᱟ, ᱱᱮᱛᱟ ᱠᱚᱣᱟᱜ ᱫᱚ ᱵᱟᱵᱚ ᱧᱩᱛᱩᱢᱟ, ᱟᱵᱚ ᱫᱚ ᱱᱚᱣᱟ ᱜᱮᱵᱚ ᱜᱟᱞᱢᱟᱨᱟᱣᱟ, ᱚᱱᱠᱟᱱ ᱦᱚᱲ ᱠᱟᱱᱟ᱾ ᱢᱟᱱᱮ ᱟᱨᱦᱚᱸ ᱱᱚᱣᱟ ᱫᱚ ᱜᱷᱟᱯᱞᱟ ᱵᱟᱡᱤ ᱣᱟᱞᱟ ᱢᱟᱢᱞᱟ ᱛᱟᱦᱮᱱᱟ᱾ ᱟᱫᱚ ᱡᱟᱦᱟᱸᱭ ᱠᱟᱹᱢᱤ ᱠᱟᱱᱟᱭ, ᱡᱟᱦᱟᱸᱭ ᱠᱟᱹᱢᱤ ᱡᱤᱛᱠᱟᱹᱨ ᱟᱠᱟᱫᱼᱟᱭ, ᱵᱟᱠᱷᱟᱱ ᱡᱟᱦᱟᱸᱭ ᱵᱤᱪᱟᱹᱨᱮ ᱮᱢᱚᱜ ᱠᱟᱱᱟ, ᱡᱟᱦᱟᱸᱭ ᱥᱟᱦᱚᱥᱮ ᱥᱟᱢᱟᱝ ᱫᱟᱲᱮᱭᱟᱜ ᱠᱟᱱᱟ, ᱩᱱᱤ ᱜᱮᱥᱮ ᱱᱮᱛᱟ ᱫᱚ᱾ ᱟᱫᱚ ᱟᱹᱰᱤ ᱡᱟᱭᱜᱟ ᱨᱮ ᱱᱚᱣᱟ ᱯᱷᱮᱥᱵᱩᱠ ᱠᱚᱨᱮ ᱠᱚ ᱚᱞᱟ, "ᱟᱨᱮ, ᱥᱟᱞᱠᱷᱟᱱ ᱢᱩᱨᱢᱩ ᱢᱟ ᱡᱤᱣᱤᱫ ᱵᱚᱸᱜᱟ ᱠᱚ ᱢᱮᱛᱟᱭ ᱠᱟᱱ ᱫᱚ᱾" ᱟᱨ ᱟᱹᱰᱤ ᱡᱟᱭᱜᱟ ᱨᱮ ᱥᱟᱞᱠᱷᱟᱱ ᱢᱩᱨᱢᱩᱣᱟᱜ ᱯᱷᱳᱴᱳ ᱞᱟᱜᱟᱣ ᱠᱟᱛᱮ ᱮᱠᱫᱚᱢ ᱫᱷᱩᱯ ᱵᱟᱹᱛᱤ ᱠᱚᱦᱚᱸ ᱠᱚ ᱡᱮᱨᱮᱫᱮᱜᱼᱟ᱾ ᱱᱩᱭ ᱢᱟ ᱵᱚᱸᱜᱟ ᱜᱮᱠᱚ ᱵᱟᱛᱟᱣᱮ ᱠᱟᱱᱟ᱾ ᱟᱫᱚ ᱤᱧᱟᱹᱜ ᱢᱮᱱ ᱨᱮᱭᱟᱜ, ᱵᱚᱸᱜᱟ ᱫᱚᱠᱚ ᱪᱤᱞᱤ ᱠᱟᱱᱟ? ᱵᱚᱸᱜᱟ ᱫᱚᱠᱚ ᱩᱱᱠᱩ ᱠᱟᱱᱟ ᱡᱟᱦᱟᱸᱭ ᱟᱢᱮ ᱵᱟᱧᱪᱟᱣ ᱢᱮᱭᱟ, ᱡᱟᱦᱟᱸᱭ ᱟᱢᱮ ᱜᱚᱲᱚᱣᱟᱢᱟ᱾ ᱟᱫᱚ ᱥᱟᱞᱠᱷᱟᱱ ᱢᱩᱨᱢᱩ ᱡᱩᱫᱤ ᱥᱟᱹᱨᱤᱜᱮ ᱟᱹᱫᱤᱵᱟᱹᱥᱤ ᱥᱚᱢᱟᱡᱽ ᱵᱟᱧᱪᱟᱣ ᱠᱟᱹᱢᱤ ᱨᱮ ᱵᱤᱪᱟᱹᱨᱮ ᱮᱢᱮᱜᱼᱟ, ᱥᱤᱧ ᱧᱤᱫᱟᱹᱭ ᱠᱟᱹᱢᱤ ᱠᱟᱱᱟᱭ, ᱪᱷᱩᱴᱟᱹᱜ ᱠᱟᱱᱟᱭ, ᱠᱷᱟᱴᱟᱜ ᱠᱟᱱᱟᱭ, ᱟᱨ ᱛᱤᱱᱟᱹᱜ ᱜᱟᱱ ᱦᱚᱲ ᱵᱚᱸᱜᱟ ᱞᱮᱠᱟ ᱩᱱᱤ ᱠᱚ ᱢᱟᱱᱟᱣᱮ ᱠᱟᱱᱟ, ᱤᱱᱟᱹᱠᱷᱟᱱ ᱜᱚᱡ ᱮᱱ ᱵᱟᱫ ᱜᱮᱢ ᱢᱟᱱᱟᱣᱮᱭᱟ, ᱚᱱᱟ ᱫᱚ ᱪᱮᱫᱟᱜ? ᱜᱚᱡ ᱮᱱ ᱵᱟᱫ ᱢᱟ ᱡᱮᱛᱮ ᱜᱮᱠᱚ ᱢᱟᱱᱟᱣ ᱠᱚᱣᱟ, ᱡᱤᱣᱤᱫ ᱛᱮᱦᱚᱸ ᱠᱚ ᱢᱟᱱᱟᱣ ᱫᱟᱲᱮᱭᱟᱭ ᱠᱟᱱᱟ ᱛᱤᱱᱟᱹᱜ ᱜᱟᱱ ᱦᱚᱲ᱾ ᱛᱚ ᱚᱱᱟ ᱨᱮᱫᱚ ᱟᱢ ᱞᱟᱡ ᱦᱟᱹᱥᱩᱢ ᱠᱟᱱᱟ ᱪᱮᱫᱟᱜ? ᱛᱚ ᱠᱟᱛᱷᱟ ᱚᱱᱠᱟ ᱱᱤᱛ ᱦᱚᱸ ᱢᱮᱱᱟᱜᱼᱟ᱾ ᱥᱟᱱᱛᱟᱞᱤ ᱯᱟᱹᱨᱥᱤ ᱤᱧ ᱵᱟᱰᱟᱭᱟᱹᱧ ᱟᱹᱰᱤ ᱜᱟᱱ ᱦᱚᱲᱟᱜ ᱜᱚᱲᱚ ᱱᱚᱣᱟ ᱨᱮ ᱢᱮᱱᱟᱜᱼᱟ, ᱢᱮᱱᱠᱷᱟᱱ ᱤᱧ ᱡᱮ ᱯᱟᱨᱞᱤᱭᱟᱢᱮᱱᱴ ᱨᱮ ᱵᱟᱹᱧ ᱛᱟᱦᱮᱸ ᱠᱚᱜᱼᱟ, ᱱᱚᱣᱟ ᱦᱩᱭ ᱜᱮ ᱵᱟᱭ ᱦᱩᱭ ᱠᱚᱜᱼᱟ᱾ ᱯᱷᱤᱨ ᱯᱟᱨᱞᱤᱭᱟᱢᱮᱱᱴ ᱨᱮ ᱛᱟᱦᱮᱱ ᱥᱟᱞᱟᱜ ᱛᱮᱦᱚᱸ ᱤᱧ ᱡᱩᱫᱤ ᱠᱚᱝᱜᱨᱮᱥ ᱯᱟᱨᱴᱤ ᱥᱳᱱᱤᱭᱟ ᱜᱟᱱᱫᱷᱤ ᱵᱟᱹᱧ ᱵᱩᱡᱷᱟᱹᱣ ᱠᱮᱭᱟ, ᱮᱱ ᱨᱮᱦᱚᱸ ᱵᱟᱭ ᱦᱩᱭ ᱠᱚᱜᱼᱟ᱾ ᱯᱷᱤᱨ ᱤᱧ ᱡᱩᱫᱤ ᱦᱩᱱᱟᱹᱝ ᱮᱢᱯᱤ ᱜᱮ ᱛᱟᱦᱮᱱ ᱥᱟᱱᱟᱣᱚᱜ ᱨᱮᱭᱟᱜ ᱤᱪᱪᱷᱟ ᱛᱟᱦᱮᱸ ᱠᱚᱜᱼᱟ, ᱤᱱᱟᱹᱠᱷᱟᱱ ᱵᱚᱛᱚᱨ ᱛᱮ ᱦᱩᱱᱟᱹᱝ ᱥᱳᱱᱤᱭᱟ ᱜᱟᱱᱫᱷᱤ ᱴᱷᱮᱱ 8 ᱰᱤᱥᱮᱢᱵᱚᱨ 2003 ᱥᱟᱞ, 8 ᱰᱤᱥᱮᱢᱵᱚᱨ 2003 ᱥᱟᱞ ᱨᱮ 2000 ᱜᱟᱱ ᱦᱚᱲ ᱯᱩᱨᱟᱹ ᱨᱮᱞ ᱜᱟᱹᱰᱤ ᱠᱚ ᱵᱩᱠᱤᱝ ᱠᱟᱛᱮ ᱴᱟᱴᱟ ᱠᱷᱚᱱ ᱫᱤᱞᱞᱤ, ᱠᱚᱝᱜᱨᱮᱥ ᱚᱫᱷᱭᱚᱠᱥ ᱥᱳᱱᱤᱭᱟ ᱜᱟᱱᱫᱷᱤᱭᱟᱜ ᱚᱲᱟᱜ ᱨᱮ ᱤᱧ ᱵᱤᱡᱮᱯᱤ ᱨᱤᱱᱤᱡ ᱮᱢᱯᱤ ᱠᱷᱩᱞᱟᱹᱢ ᱠᱷᱩᱞᱤ ᱪᱮᱫ ᱞᱮᱠᱟᱨᱤᱧ ᱥᱮᱱ ᱠᱚᱜᱼᱟ? ᱵᱤᱡᱮᱯᱤ ᱢᱟᱠᱚ ᱚᱰᱚᱠ ᱠᱟᱹᱧ ᱜᱮᱭᱟ ᱮᱱᱟᱝ ᱠᱞᱟᱵ ᱨᱮ᱾ ᱟᱨ ᱤᱱᱟᱹ ᱵᱟᱫ ᱴᱤᱠᱤᱴ ᱦᱚᱸ ᱩᱱᱟᱹᱝ ᱵᱟᱠᱚ ᱤᱢᱟᱹᱧᱟ᱾ ᱟᱫᱚ ᱤᱧ ᱢᱟ ᱚᱱᱟ ᱠᱚ ᱵᱟᱹᱧ ᱪᱤᱱᱛᱟᱹ ᱞᱮᱫᱼᱟ᱾ ᱤᱧ ᱩᱭᱦᱟᱹᱨ ᱠᱮᱜᱼᱟ, ᱮᱢᱯᱤ ᱮᱢᱮᱞᱮ ᱫᱚ ᱦᱚᱲ ᱢᱤᱫ ᱵᱟᱨ ᱫᱷᱟᱣ ᱮ ᱵᱮᱱᱟᱜ, ᱜᱩᱡᱩᱜ ᱦᱟᱹᱵᱤᱡ ᱫᱚ ᱵᱟᱭ ᱵᱮᱱᱟᱜ᱾ ᱞᱮᱠᱤᱱ ᱢᱤᱫᱴᱟᱝ ᱵᱷᱟᱥᱟ ᱪᱮ ᱦᱟᱥᱟᱧ ᱡᱤᱛᱠᱟᱹᱨ ᱞᱟᱹᱜᱤᱫ, ᱡᱤᱛᱠᱟᱹᱨ ᱫᱟᱲᱮᱭᱟᱜ ᱠᱷᱟᱱ, ᱚᱱᱟ ᱫᱚ ᱡᱟᱭᱡᱩᱜᱽ ᱢᱤᱫᱴᱟᱝ ᱨᱟᱹᱥᱠᱟᱹ ᱨᱮᱭᱟᱜ, ᱤᱛᱤᱦᱟᱥ ᱨᱮᱭᱟᱜ ᱠᱟᱛᱷᱟ ᱦᱩᱭᱩᱜᱼᱟ᱾ ᱟᱨᱦᱚᱸ ᱟᱹᱰᱤ ᱜᱟᱱ ᱠᱟᱛᱷᱟ ᱢᱮᱱᱟᱜᱼᱟ᱾ ᱟᱫᱚ ᱤᱧᱟᱹᱜ ᱢᱮᱱ ᱨᱮᱭᱟᱜ ᱡᱮ ᱵᱟᱰᱟᱭ ᱜᱮᱭᱟ ᱠᱚ ᱥᱟᱞᱠᱷᱟᱱ ᱢᱩᱨᱢᱩ ᱱᱩᱭ ᱜᱮ ᱱᱚᱣᱟ ᱠᱚᱭ ᱠᱟᱹᱢᱤ ᱟᱠᱟᱫ ᱫᱚ, ᱦᱤᱥᱟᱹ ᱥᱩᱭᱟᱹ ᱛᱮ ᱱᱩᱠᱩ ᱠᱚᱜᱮ ᱥᱤᱵᱩ ᱥᱚᱨᱮᱱ ᱠᱚ ᱥᱟᱨᱦᱟᱣ ᱠᱮᱫᱮᱭᱟ 22 ᱰᱤᱥᱮᱢᱵᱚᱨ 2008 ᱥᱟᱞ ᱨᱮ᱾ ᱢᱟᱱᱮ ᱡᱟᱦᱟᱸᱭ ᱮᱢᱯᱤ ᱛᱟᱦᱮᱸ ᱠᱟᱱᱟᱭ, ᱞᱮᱠᱤᱱ ᱡᱟᱦᱟᱸ ᱵᱷᱳᱴ ᱦᱩᱭᱮᱱᱟ 22 ᱰᱤᱥᱮᱢᱵᱚᱨ 2003, ᱚᱸᱰᱮ ᱵᱷᱳᱴ ᱦᱚᱸ ᱵᱟᱭ ᱮᱢ ᱞᱟᱜᱼᱟ᱾ ᱟᱨ ᱱᱩᱭ ᱢᱟ ᱛᱤᱥ ᱦᱚᱸ ᱡᱟᱦᱟᱱᱟᱜ ᱯᱟᱨᱞᱤᱭᱟᱢᱮᱱᱴ ᱨᱮᱜᱮ ᱵᱟᱭ ᱨᱚᱲ ᱟᱠᱟᱫ, ᱱᱤᱛ ᱦᱚᱸ ᱮᱢᱯᱤ ᱠᱟᱱᱟ᱾ ᱟᱫᱚ ᱢᱤᱫᱴᱟᱝ ᱪᱮᱫ ᱦᱚᱸ ᱵᱟᱭ ᱨᱚᱲ ᱫᱟᱲᱮᱭᱟᱜᱼᱟ, ᱢᱚᱪᱟᱭ ᱠᱩᱞᱩᱯ ᱠᱟᱜᱼᱟ, ᱩᱱᱤᱜᱮ ᱢᱟᱨᱟᱝ ᱱᱮᱛᱟ᱾ ᱟᱨ ᱤᱧᱟᱹᱜ ᱵᱷᱟᱥᱚᱱ ᱫᱚ ᱯᱟᱨᱞᱤᱭᱟᱢᱮᱱᱴ ᱨᱮᱭᱟᱜ ᱯᱮ ᱟᱸᱡᱚᱢ ᱟᱠᱟᱫ ᱜᱮᱭᱟ, ᱥᱤᱰᱤ ᱠᱚ ᱢᱮᱱᱟᱜᱼᱟ᱾ ᱞᱮᱠᱤᱱ ᱤᱧ ᱫᱚ 4 ᱥᱟᱞ ᱜᱟᱱ ᱮᱢᱯᱤᱧ ᱛᱟᱦᱮᱸ ᱠᱟᱱᱟ᱾ ᱥᱟᱱᱛᱟᱞᱤ ᱵᱷᱟᱥᱟ ᱟᱱᱫᱳᱞᱚᱱ ᱨᱮᱜᱮ ᱯᱩᱨᱟᱹ ᱥᱤᱧ ᱧᱤᱫᱟᱹ ᱤᱧ ᱢᱟᱧ ᱞᱟᱜᱟᱣᱮᱱ ᱜᱮᱭᱟ, ᱤᱧ ᱵᱟᱹᱦᱩᱧ ᱞᱟᱜᱟᱣ ᱠᱟᱫᱮᱭᱟ, ᱯᱩᱨᱟᱹ ᱯᱚᱨᱤᱵᱟᱨ᱾ ᱟᱫᱚ ᱤᱧᱟᱹᱜ ᱢᱮᱱ ᱨᱮᱭᱟᱜ ᱱᱤᱛ ᱫᱚ ᱟᱠᱷᱨᱤ ᱥᱚᱢᱚᱭ ᱠᱟᱱᱟ, ᱤᱧᱟᱹᱜ ᱦᱚᱸ, ᱥᱚᱢᱟᱡᱟᱜ ᱦᱚᱸ᱾ ᱟᱫᱚ ᱫᱮᱞᱟ ᱵᱚᱱ, ᱟᱯᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱟᱹᱭᱩᱨᱤᱭᱟᱹ ᱠᱚ, ᱠᱟᱹᱢᱤᱭᱟᱹ ᱠᱚ, ᱡᱮᱛᱮᱧ ᱥᱟᱨᱦᱟᱣ ᱯᱮᱭᱟ᱾ ᱟᱵᱚ ᱴᱷᱮᱱ ᱜᱮ ᱥᱚᱢᱟᱡᱽ ᱵᱟᱧᱪᱟᱣ ᱨᱮᱭᱟᱜ ᱱᱤᱛ ᱨᱟᱱ ᱢᱮᱱᱟᱜᱼᱟ᱾ ᱟᱫᱚ ᱟᱵᱚ ᱥᱯᱤᱰ ᱵᱟᱲᱦᱟᱣ ᱦᱩᱭᱩᱜᱼᱟ, ᱵᱷᱚᱞᱤᱭᱩᱢ ᱦᱚᱸ ᱵᱟᱲᱦᱟᱣ ᱦᱩᱭᱩᱜᱼᱟ᱾ ᱟᱫᱚ ᱚᱱᱟ ᱞᱟᱹᱜᱤᱫ ᱛᱮ ᱛᱷᱚᱲᱟ ᱨᱤᱥᱟᱨᱪ ᱮᱱᱰ ᱰᱮᱵᱷᱞᱚᱯᱢᱮᱱᱴ ᱪᱮ ᱤᱱᱳᱵᱷᱮᱥᱚᱱ, ᱱᱟᱣᱟ ᱱᱟᱣᱟ ᱩᱯᱟᱹᱭ ᱟᱵᱚ ᱵᱮᱱᱟᱣ ᱨᱟᱠᱟᱵ ᱦᱩᱭᱩᱜᱼᱟ᱾ ᱟᱨ ᱛᱷᱚᱲᱟ ᱥᱤᱧ ᱧᱤᱫᱟᱹ ᱵᱚ ᱠᱟᱹᱢᱤ ᱢᱟ᱾ ᱡᱮᱛᱮ ᱦᱚᱲ ᱫᱚ ᱵᱟᱠᱚ ᱠᱟᱹᱢᱤ ᱫᱟᱲᱮᱭᱟᱜᱼᱟ, ᱤᱧ ᱵᱟᱰᱟᱭ᱾ ᱞᱮᱠᱤᱱ ᱟᱯᱮ ᱛᱟᱞᱟ ᱠᱷᱚᱡ ᱠᱤᱪᱷᱩ ᱜᱟᱱ ᱦᱚᱲ ᱫᱚ ᱱᱚᱝᱠᱟ ᱩᱭᱦᱟᱹᱨ ᱯᱮ ᱡᱮ ᱱᱚᱣᱟ ᱥᱚᱢᱟᱡᱽ ᱛᱮᱦᱮᱧ ᱜᱩᱡᱩᱜ ᱚᱵᱚᱥᱛᱷᱟ ᱨᱮ ᱥᱮᱴᱮᱨ ᱟᱠᱟᱱᱟ᱾ ᱟᱵᱚ ᱴᱷᱮᱱ ᱢᱤᱫᱴᱟᱝ ᱱᱮᱛᱟ ᱢᱮᱱᱟᱭᱟ, ᱟᱨ ᱱᱤᱛᱤ ᱦᱚᱸ ᱢᱮᱱᱟᱜᱼᱟ, ᱱᱤᱛᱤ ᱦᱚᱸ ᱢᱮᱱᱟᱜᱼᱟ᱾ ᱫᱮᱞᱟ ᱵᱚᱱ ᱢᱤᱫᱴᱟᱝ ᱟᱠᱷᱨᱤ ᱫᱷᱟᱠᱠᱟ ᱵᱚ ᱢᱟᱨᱟᱣᱟ, ᱱᱚᱣᱟ ᱥᱚᱢᱟᱡᱽ ᱵᱚ ᱡᱤᱛᱠᱟᱹᱨᱟ᱾ ᱟᱫᱚ ᱱᱤᱛ ᱫᱚ ᱤᱧ ᱯᱩᱥᱴᱟᱹᱣ ᱤᱧ ᱞᱟᱹᱭ ᱟᱯᱮ ᱠᱟᱱᱟ, ᱡᱮ ᱱᱚᱣᱟ ᱯᱮᱭᱟ ᱵᱤᱢᱟᱨᱤ ᱡᱟᱦᱟᱸ ᱵᱮᱵᱚᱥᱛᱷᱟ ᱞᱮᱠᱟ ᱢᱮᱱᱟᱜᱼᱟ, ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ, ᱟᱹᱛᱩ ᱪᱷᱟᱠᱷᱱᱟ ᱵᱮᱵᱚᱥᱛᱷᱟ, ᱵᱷᱳᱴ ᱠᱤᱨᱤᱧ ᱟᱹᱠᱷᱨᱤᱧ ᱵᱮᱵᱚᱥᱛᱷᱟ, ᱱᱚᱣᱟ ᱵᱮᱵᱚᱥᱛᱷᱟ ᱛᱮᱫᱚ ᱥᱤᱵᱩ ᱥᱚᱨᱮᱱ ᱟᱨ JMM ᱟᱜ ᱡᱤᱛᱠᱟᱹᱨ ᱦᱩᱭᱩᱜ ᱠᱟᱱᱟ᱾ ᱟᱨ ᱟᱵᱚ ᱟᱹᱫᱤᱵᱟᱹᱥᱤ ᱥᱚᱢᱟᱡᱟᱜ ᱫᱚ ᱢᱤᱫ ᱞᱮᱠᱟ ᱵᱮᱨᱵᱟᱫᱤ ᱦᱩᱭᱩᱜ ᱠᱟᱱᱟ᱾ ᱟᱫᱚ ᱡᱩᱫᱤ ᱥᱚᱢᱟᱡᱽ ᱟᱵᱚ ᱡᱤᱛᱠᱟᱹᱨ ᱥᱟᱱᱟᱭᱮᱫ ᱠᱚᱣᱟ, ᱤᱱᱟᱹᱠᱷᱟᱱ JMM ᱫᱚ ᱯᱟᱹᱰᱩ ᱛᱮ ᱦᱩᱭᱩᱜ᱾ ᱟᱨ JMM ᱯᱟᱹᱰᱩ ᱞᱟᱹᱜᱤᱫ ᱟᱵᱚ ᱴᱷᱮᱱ 1 ᱥᱟᱞ, 1.5 ᱥᱟᱞ ᱜᱮ ᱥᱚᱢᱚᱭ ᱢᱮᱱᱟᱜᱼᱟ᱾ ᱤᱱᱟᱹ ᱵᱟᱫ ᱯᱷᱤᱨ ᱱᱟᱜ ᱵᱷᱳᱴ ᱦᱤᱡᱩᱜ᱾ ᱟᱫᱚ JMM ᱫᱚ ᱟᱵᱚ ᱯᱚᱞᱤᱴᱤᱠᱟᱞᱤ ᱵᱟᱵᱚ ᱯᱟᱹᱰᱩ ᱫᱟᱲᱮᱭᱟᱭᱟ᱾ ᱩᱱᱤ ᱫᱚ ᱱᱚᱣᱟ ᱥᱟᱢᱟᱡᱤᱠ ᱨᱮᱦᱮᱫ ᱠᱷᱚᱡ ᱜᱮᱵᱚ ᱛᱚᱯᱟᱜ ᱞᱮᱠᱷᱟᱱᱮ ᱯᱟᱹᱰᱩᱜᱼᱟ᱾ ᱱᱚᱣᱟ ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ ᱨᱮᱵᱚ ᱥᱩᱫᱷᱟᱹᱨᱟ, ᱦᱟᱺᱰᱤ ᱯᱟᱹᱨᱣᱟᱹ ᱪᱟᱠᱷᱱᱟ ᱵᱮᱵᱚᱥᱛᱷᱟ ᱵᱚ ᱪᱟᱵᱟᱭᱟ, ᱟᱨ ᱵᱷᱳᱴ ᱠᱤᱨᱤᱧ ᱟᱹᱠᱷᱨᱤᱧ ᱵᱮᱵᱚᱥᱛᱷᱟ ᱵᱚ ᱪᱟᱵᱟᱭᱟ᱾ ᱤᱱᱟᱹ ᱠᱷᱟᱱ ᱜᱮ JMM party ᱪᱟᱵᱟᱜᱼᱟᱭ᱾ ᱟᱨ ᱚᱱᱟ ᱵᱟᱵᱚ ᱪᱟᱵᱟ ᱫᱟᱲᱮᱭᱟᱜ ᱠᱷᱟᱱ ᱟᱵᱚ ᱵᱚ ᱪᱟᱵᱟᱜᱼᱟ᱾ ᱱᱤᱛ ᱢᱟ 2024 ᱦᱟᱹᱵᱤᱡ ᱱᱚᱣᱟ ᱥᱚᱨᱠᱟᱨ ᱛᱟᱦᱮᱱᱟ ᱵᱟᱭ ᱛᱟᱦᱮᱱᱟ, ᱞᱮᱠᱤᱱ ᱛᱟᱦᱮᱸ ᱛᱟᱦᱮᱸ ᱛᱮ ᱱᱟᱦᱟᱜ ᱟᱵᱚ ᱪᱟᱵᱟᱭ ᱨᱮᱭᱟᱜ ᱜᱮ ᱠᱟᱹᱢᱤᱜᱼᱟ᱾ ᱡᱮᱭᱥᱮ ᱥᱳᱥᱟᱞ ᱢᱤᱰᱤᱭᱟ ᱨᱮ ᱠᱷᱚᱵᱚᱨ ᱠᱟᱜᱚᱡᱽ ᱨᱮᱧ ᱧᱮᱞ ᱠᱮᱜᱼᱟ, ᱯᱩᱨᱟᱹ ᱥᱟᱱᱛᱟᱞ ᱯᱟᱨᱜᱟᱱᱟ ᱠᱚᱭᱞᱟ ᱠᱷᱟᱫᱟᱱ ᱵᱮᱱᱟᱜ ᱧᱩᱛᱩᱢ ᱛᱮ ᱦᱚᱲ ᱮᱠᱫᱚᱢ ᱜᱩᱰᱩ ᱞᱮᱠᱟ ᱦᱟᱱᱛᱮ ᱱᱟᱛᱮ ᱠᱚ ᱫᱟᱹᱲ ᱵᱟᱲᱟᱭᱟ᱾ ᱥᱚᱨᱠᱟᱨ ᱚᱜ ᱮ ᱮᱦᱚᱵ ᱠᱮᱫ᱾ ᱟᱫᱚ ᱢᱟ ᱱᱚᱣᱟ ᱠᱚ ᱛᱟᱵᱚ ᱟᱯᱮ ᱵᱮᱥ ᱥᱟᱺᱦᱤᱡ ᱵᱤᱪᱟᱹᱨ ᱯᱮ, ᱟᱵᱚ ᱞᱟᱹᱜᱤᱫ ᱥᱚᱢᱚᱭ ᱟᱹᱰᱤ ᱢᱚᱡᱽ ᱢᱮᱱᱟᱜᱼᱟ᱾ ᱟᱫᱚ ᱤᱧ ᱫᱚ ᱵᱟᱹᱧ ᱟᱹᱲᱤᱥᱚᱜ ᱠᱟᱱᱟ, ᱵᱟᱹᱧ ᱞᱟᱸᱜᱟᱜ ᱠᱟᱱᱟ ᱟᱨ ᱵᱟᱹᱧ ᱞᱟᱸᱜᱟ ᱫᱟᱲᱮᱭᱟᱜᱼᱟ, ᱵᱟᱹᱧ ᱛᱷᱤᱨ ᱫᱟᱲᱮᱭᱟᱜᱼᱟ᱾ ᱞᱮᱠᱤᱱ ᱟᱯᱮ ᱠᱚ ᱛᱟᱞᱟ ᱨᱮᱦᱚᱸ ᱤᱧ ᱱᱚᱣᱟᱧ ᱟᱥᱚᱜᱼᱟ, ᱡᱮᱦᱮᱛᱩ ᱤᱧ ᱥᱟᱞᱟᱜ ᱯᱮ ᱡᱚᱲᱟᱣ ᱟᱠᱟᱱᱟ, ᱛᱚ ᱠᱷᱟᱹᱞᱤ ᱠᱷᱟᱹᱞᱤ ᱫᱚ ᱟᱞᱚᱯᱮ ᱡᱚᱲᱟᱜᱼᱟ, ᱮᱲᱮ ᱮᱲᱮ ᱫᱚ ᱟᱞᱚᱯᱮ ᱡᱚᱲᱟᱜᱼᱟ᱾ ᱟᱵᱚ ᱥᱚᱢᱟᱡᱽ ᱵᱚ ᱵᱟᱧᱪᱟᱣ ᱫᱟᱲᱮᱭᱟᱜᱼᱟ, ᱚᱱᱟ ᱟᱛᱢ ᱵᱤᱥᱣᱟᱥ ᱛᱟᱦᱮᱱ ᱢᱟ᱾ ᱟᱨ ᱱᱚᱠᱨᱤ ᱠᱟᱱ ᱨᱮᱦᱚᱸ ᱯᱮ, ᱪᱟᱥᱵᱟᱥ ᱠᱟᱱ ᱨᱮᱦᱚᱸ ᱯᱮ, ᱪᱮ ᱡᱟᱦᱟᱱᱟᱜ ᱯᱮ ᱠᱟᱹᱢᱤᱭᱮᱫ ᱨᱮᱦᱚᱸ, ᱱᱤᱱᱟᱹᱜ ᱥᱚᱢᱚᱭ ᱫᱚ ᱵᱚᱸᱜᱟ ᱵᱩᱨᱩ ᱠᱚ ᱮᱢ ᱟᱠᱟᱣᱟᱫ ᱯᱮᱭᱟ ᱯᱮ ᱤᱪᱪᱷᱟ ᱞᱮᱠᱟᱱ, ᱱᱚᱣᱟ ᱟᱹᱫᱤᱵᱟᱹᱥᱤ ᱥᱚᱢᱟᱡᱽ ᱞᱟᱹᱜᱤᱫ ᱯᱨᱚᱛᱤᱫᱤᱱ ᱟᱯᱮ ᱥᱚᱢᱚᱭ ᱦᱚᱸᱯᱮ ᱚᱰᱚᱠ ᱫᱟᱲᱮᱭᱟᱜᱼᱟ, ᱵᱩᱫᱷᱤ ᱦᱚᱸᱯᱮ ᱞᱟᱜᱟᱣ ᱫᱟᱲᱮᱭᱟᱜᱼᱟ, ᱯᱩᱭᱥᱟᱹ ᱦᱚᱸᱯᱮ ᱮᱢ ᱫᱟᱲᱮᱭᱟᱜᱼᱟ᱾ ᱟᱨ ᱱᱟᱣᱟ ᱱᱟᱣᱟ ᱩᱯᱟᱹᱭ ᱪᱮ ᱵᱤᱪᱟᱹᱨ ᱦᱚᱸᱯᱮ ᱥᱟᱯᱲᱟᱣ ᱫᱟᱲᱮᱭᱟᱜᱼᱟ᱾ ᱟᱫᱚ ᱢᱟ ᱟᱵᱚ ᱢᱤᱫᱴᱟᱝ ᱱᱟᱣᱟ ᱟᱹᱫᱤᱵᱟᱹᱥᱤ ᱥᱚᱢᱟᱡᱽ ᱵᱮᱱᱟᱣ ᱨᱟᱠᱟᱵ ᱞᱟᱹᱜᱤᱫ ᱟᱵᱚ ᱡᱮᱛᱮ ᱦᱚᱲ ᱠᱩᱨᱩᱢᱩᱴᱩ ᱵᱚ ᱠᱟᱹᱢᱤᱭᱟ, ᱟᱞᱚ ᱵᱚ ᱞᱟᱸᱜᱟᱜ ᱢᱟ, ᱟᱞᱚ ᱵᱚ ᱛᱷᱟᱠᱟᱜ ᱢᱟ᱾ ᱱᱤᱥᱪᱚᱭ ᱵᱚ ᱡᱤᱛᱠᱟᱹᱨᱚᱜᱼᱟ ᱟᱨ ᱞᱟᱜᱮ ᱵᱚ ᱡᱤᱛᱠᱟᱹᱨᱚᱜᱼᱟ᱾ ᱛᱚ ᱱᱚᱣᱟ ᱠᱚᱜᱮ ᱢᱮᱱ ᱠᱟᱛᱮ ᱢᱟ ᱤᱧ ᱥᱮᱫ ᱠᱷᱚᱱ ᱟᱯᱮ ᱠᱚ ᱟᱨ ᱢᱤᱫ ᱫᱷᱟᱣ ᱜᱩᱱ ᱢᱟᱱᱟᱣ ᱥᱟᱨᱦᱟᱣ᱾